ᱡᱚᱦᱟᱨ ᱜᱮ, ᱥᱟᱱᱟᱢ ᱠᱚ ᱡᱚᱦᱟᱨ ᱜᱮ᱾ ᱢᱟᱲᱟᱝ ᱛᱮ ᱱᱩᱠᱩ ᱡᱟᱦᱟᱸ ᱥᱟᱶᱦᱮᱫ ᱫᱚᱨᱚᱫᱤᱭᱟᱹ, ᱵᱚᱸᱜᱟ ᱵᱟᱹᱨᱤ ᱠᱚ, ᱵᱚᱸᱜᱟ ᱵᱟᱨᱟᱵᱟᱹᱨᱤ ᱦᱟᱯᱲᱟᱢ ᱠᱚ ᱢᱮᱱᱟᱜ ᱠᱚᱣᱟ, ᱩᱱᱠᱩᱣᱟᱜ ᱡᱟᱸᱜᱟ ᱯᱷᱮᱰ ᱨᱮ ᱤᱧ ᱜᱚᱰᱚᱜ ᱠᱟᱹᱱᱟᱹᱧ᱾ ᱚᱱᱟ ᱥᱟᱶᱛᱮ ᱛᱮᱦᱮᱧ ᱡᱟᱦᱟᱸ ᱛᱤᱱᱟᱹᱜ ᱯᱮᱲᱟ ᱦᱤᱡᱩᱜ ᱨᱮᱭᱟᱜ ᱠᱟᱛᱷᱟ, ᱩᱱᱟᱹᱜ ᱵᱟᱝ ᱠᱚ ᱦᱮᱡ ᱟᱠᱟᱱ ᱨᱮᱦᱚᱸ ᱜᱮ, ᱢᱟᱨᱟᱝ ᱯᱮᱲᱟ ᱞᱮᱠᱟ ᱵᱚᱱ ᱧᱟᱢ ᱟᱠᱟᱫ ᱠᱤᱱᱟ ᱢᱟᱱᱚᱛᱟᱱ ᱵᱚᱰᱱᱟᱨᱟᱭᱚᱱ ᱢᱟᱹᱡᱷᱤ᱾ ᱩᱱᱠᱤᱱ ᱦᱚᱸ ᱟᱹᱰᱤ ᱜᱟᱹᱠᱷᱩᱲᱤᱭᱟᱹ ᱟᱨ ᱥᱟᱶᱦᱮᱫ ᱫᱚᱨᱚᱫᱤᱭᱟᱹ ᱵᱚᱭᱦᱟ ᱠᱟᱱᱟ ᱠᱤᱱ᱾ ᱥᱟᱶᱛᱮ ᱢᱟᱸᱜᱟᱛ ᱢᱩᱨᱢᱩ, ᱢᱟᱱᱚᱛᱟᱱ ᱢᱟᱸᱜᱟᱛ ᱢᱩᱨᱢᱩ, ᱱᱩᱠᱤᱱ ᱦᱚᱸ ᱥᱟᱶᱦᱮᱫ ᱫᱚᱨᱚᱫᱤᱭᱟᱹ ᱵᱚᱭᱦᱟ ᱠᱟᱱᱟ ᱠᱤᱱ᱾ ᱟᱹᱠᱤᱱᱟᱜ ᱦᱚᱛᱮ ᱛᱮᱜᱮ ᱢᱚᱱᱛᱷᱞᱤ ᱢᱮᱜᱟᱡᱤᱱ ᱡᱟᱦᱟᱸ ᱠᱚ ᱢᱮᱛᱟᱜ ᱠᱟᱱᱟ ᱯᱷᱟᱹᱜᱩᱱ, ᱚᱱᱟ ᱱᱟᱦᱟᱜ ᱱᱤᱛ ᱦᱟᱹᱵᱤᱡ ᱮ ᱞᱟᱲᱟᱣ ᱟᱠᱟᱫ ᱢᱮᱱᱟᱭᱟ᱾ ᱚᱱᱟ ᱥᱟᱶᱛᱮ ᱥᱤᱝᱨᱟᱹᱭ ᱟᱹᱭᱩ ᱛᱟᱹᱠᱤᱱ ᱠᱤᱱ ᱦᱟᱱᱛᱮ ᱱᱟᱛᱮᱜ ᱠᱟᱱᱟ, ᱟᱹᱠᱤᱱᱟᱜ ᱧᱩᱛᱩᱢ ᱱᱟᱦᱟᱜ ᱱᱚᱰᱮ ᱢᱮᱱᱟᱜ ᱜᱮᱭᱟ, ᱫᱩᱲᱩᱵ ᱜᱮᱭᱟ ᱠᱤᱱ᱾ ᱟᱹᱠᱤᱱ ᱦᱚᱸ ᱥᱟᱶᱛᱮ ᱡᱚᱛᱚ ᱠᱚ ᱤᱧᱟᱹᱜ ᱞᱟᱥᱟᱬᱦᱮᱫ ᱡᱚᱦᱟᱨᱤᱧ ᱮᱢᱟᱵᱚᱱ ᱠᱟᱱᱟ᱾ ᱚᱱᱟ ᱥᱟᱶᱛᱮ ᱚᱱᱛᱮ ᱨᱮ ᱡᱟᱦᱟᱸ ᱜᱮ ᱵᱟᱹᱵᱩ ᱠᱚ, ᱢᱟᱹᱭ ᱠᱚ, ᱤᱧᱟᱹᱜ ᱛᱷᱩᱢᱤᱧ ᱪᱟᱞ ᱟᱵᱚᱱ ᱠᱟᱱᱟ᱾ ᱥᱟᱶᱛᱮ ᱢᱟᱨᱟᱝ ᱵᱚᱭᱦᱟ ᱠᱚ, ᱫᱟᱫᱟ ᱠᱚ, ᱟᱭᱳ ᱠᱚ, ᱵᱟᱵᱟ ᱠᱚ, ᱤᱧᱟᱹᱜ ᱟᱹᱰᱤ ᱞᱟᱥᱟᱬᱦᱮᱫ ᱡᱚᱦᱟᱨᱤᱧ ᱪᱟᱞ ᱟᱵᱚᱱ ᱠᱟᱱᱟ᱾ ᱤᱧ ᱡᱟᱦᱟᱸ ᱥᱟᱛᱟᱢ ᱠᱚ ᱮᱢ ᱠᱟᱣᱫᱤᱧᱟ, ᱚᱱᱟ ᱥᱟᱛᱟᱢ ᱫᱚ ᱡᱚᱛᱚ ᱜᱮᱵᱚᱱ ᱵᱟᱰᱟᱭᱟ, ᱤᱠᱷᱟᱹᱱ ᱞᱟᱹᱞᱟᱹᱭ ᱫᱚ ᱰᱷᱮᱨ ᱜᱮ ᱟᱸᱴᱟ᱾ ᱥᱟᱛᱟᱢ ᱛᱤᱧ ᱦᱩᱭᱩᱜ ᱠᱟᱱᱟ ᱪᱤᱠᱤ ᱟᱨ ᱯᱟᱹᱨᱥᱤ ᱨᱮᱭᱟᱜ ᱥᱟᱹᱜᱟᱹᱭ ᱟᱨ ᱞᱟᱹᱠᱛᱤ᱾ ᱮᱱᱟᱝ ᱨᱮ ᱜᱟᱹᱠᱷᱩᱲ ᱠᱚ, ᱵᱚᱭᱦᱟ ᱠᱚ ᱪᱤᱠᱤ ᱠᱟᱛᱷᱟ ᱠᱚ ᱞᱟᱹᱭ ᱠᱮᱜᱼᱟ, ᱥᱟᱶᱦᱮᱫ ᱠᱟᱛᱷᱟ ᱠᱚ ᱞᱟᱹᱭ ᱠᱮᱜᱼᱟ, ᱯᱟᱹᱨᱥᱤ ᱠᱟᱛᱷᱟ ᱠᱚ ᱞᱟᱹᱭ ᱠᱮᱜᱼᱟ, ᱟᱨ ᱛᱮᱦᱮᱧ ᱡᱟᱦᱟᱸ ᱱᱟᱦᱟᱜ ᱱᱚᱰᱮ ᱵᱚᱱ ᱜᱟᱞᱚᱪᱟ, ᱚᱱᱟ ᱠᱟᱛᱷᱟ ᱠᱚᱜᱮ᱾ 100 ᱥᱮᱨᱢᱟ ᱦᱩᱭᱮᱱᱟ ᱱᱚᱣᱟ ᱪᱤᱠᱤ ᱨᱮᱭᱟᱜ ᱟᱵᱚᱣᱟᱜ ᱡᱟᱦᱟᱸ ᱱᱟᱦᱟᱜ ᱵᱮᱱᱟᱣ ᱟᱠᱟᱱᱟ, ᱚᱞ ᱟᱠᱟᱱᱟ, ᱡᱚᱱᱢᱚᱭ ᱤᱫᱤ ᱟᱠᱟᱫᱼᱟ᱾ ᱟᱡ ᱡᱚᱱᱢᱚ ᱠᱟᱛᱮ ᱪᱤᱠᱤᱭᱟᱜ ᱵᱚᱭᱚᱥ ᱫᱚ ᱱᱤᱛᱚᱜ ᱦᱩᱭᱩᱜ ᱠᱟᱱᱟ 100 ᱥᱮᱨᱢᱟ᱾ ᱚᱱᱟ ᱥᱟᱶᱛᱮ ᱱᱚᱣᱟ ᱟᱭᱥᱣᱟ ᱚᱱᱚᱞᱤᱭᱟᱹ ᱜᱟᱶᱛᱟ ᱦᱟᱜ 8 ᱥᱮᱨᱢᱟ ᱨᱮᱭᱟᱜ ᱫᱩᱯᱲᱩᱵ, ᱱᱚᱣᱟ ᱫᱩᱯᱲᱩᱵ ᱨᱮ ᱟᱯᱮ ᱠᱚ ᱡᱚᱛᱚ ᱦᱚᱲᱤᱧ ᱤᱧᱟᱹᱜ ᱡᱚᱦᱟᱨ ᱟᱨ ᱫᱚᱦᱲᱟᱧ ᱪᱟᱞ ᱟᱯᱮ ᱠᱟᱱᱟ ᱛᱟᱵᱚᱱ᱾ ᱪᱤᱠᱤ ᱟᱨ ᱯᱟᱹᱨᱥᱤ ᱨᱮᱭᱟᱜ ᱥᱟᱹᱜᱟᱹᱭ ᱟᱨ ᱞᱟᱹᱠᱛᱤ᱾ ᱪᱤᱠᱤ ᱟᱨ ᱯᱟᱹᱨᱥᱤ ᱵᱚᱱ ᱵᱟᱲᱟᱭ ᱠᱟᱱ ᱜᱮᱭᱟ, ᱞᱟᱹᱠᱛᱤ ᱦᱚᱸᱵᱚᱱ ᱵᱟᱲᱟᱭ ᱠᱟᱱ ᱜᱮᱭᱟ, ᱥᱟᱹᱜᱟᱹᱭ ᱦᱚᱸᱵᱚᱱ ᱵᱟᱲᱟᱭ ᱠᱟᱱ ᱜᱮᱭᱟ᱾ ᱤᱠᱷᱟᱹᱱ ᱮᱱᱛᱮ ᱨᱮᱦᱚᱸ ᱜᱮ ᱱᱚᱣᱟ ᱨᱮᱭᱟᱜ ᱡᱟᱦᱟᱸ ᱥᱟᱛᱟᱢ ᱢᱮᱱᱟᱜᱼᱟ, ᱱᱚᱣᱟ ᱫᱚ ᱟᱹᱰᱤ ᱢᱟᱨᱟᱝ ᱜᱟᱞᱚᱪ ᱨᱮᱭᱟᱜ ᱠᱟᱛᱷᱟ ᱠᱟᱱᱟ᱾ ᱛᱚᱵᱮ ᱩᱱᱟᱹᱜ ᱢᱟᱨᱟᱝ ᱜᱟᱞᱚᱪ ᱵᱟᱝ ᱟᱹᱜᱩ ᱠᱟᱛᱮ, ᱚᱠᱛᱚ ᱦᱚᱸ ᱱᱚᱜᱼᱚᱭ 2 ᱴᱟᱲᱟᱝ ᱛᱟᱭᱚᱢ ᱨᱮ ᱱᱟᱦᱟᱜ ᱮ ᱫᱟᱹᱲ ᱟᱠᱟᱜᱼᱟ᱾ ᱚᱱᱟ ᱞᱮᱠᱟ ᱦᱤᱥᱟᱹᱵ ᱛᱮ ᱟᱹᱰᱤ ᱠᱷᱟᱴᱚ ᱛᱤᱧ ᱞᱟᱹᱭᱟ, ᱡᱟᱹᱱᱩᱢ ᱠᱮ ᱡᱟᱹᱱᱩᱢᱤᱧ ᱯᱟᱹᱴᱤᱭᱟ᱾ ᱟᱨ ᱚᱱᱟ ᱠᱚ ᱱᱟᱦᱟᱜ ᱛᱟᱵᱚᱱ ᱟᱯᱮ ᱠᱚᱴᱷᱮᱱ ᱵᱟᱝ ᱵᱩᱡᱷᱟᱹᱜ ᱞᱮᱠᱟ ᱦᱚᱸ ᱠᱟᱛᱷᱟ ᱥᱮᱴᱮᱨᱚᱜᱼᱟ, ᱮᱱᱠᱷᱟᱱ ᱫᱚ ᱟᱯᱮ ᱠᱚᱴᱷᱮᱱ ᱤᱧ ᱤᱧᱟᱹᱜ ᱤᱠᱟᱹ ᱱᱤᱛᱚᱜ ᱨᱤᱧ ᱠᱷᱚᱡᱽ ᱠᱟᱜ ᱠᱟᱱᱟ᱾ ᱪᱤᱠᱤ ᱟᱨ ᱯᱟᱹᱨᱥᱤ ᱨᱮᱭᱟᱜ ᱥᱟᱹᱜᱟᱹᱭ ᱟᱨ ᱞᱟᱹᱠᱛᱤ, ᱱᱚᱰᱮ ᱱᱚᱣᱟ ᱠᱚ ᱢᱮᱱᱟᱜᱼᱟ᱾ ᱢᱤᱫᱴᱤᱡ ᱫᱚ ᱪᱤᱠᱤ ᱨᱮᱭᱟᱜ ᱠᱟᱛᱷᱟ ᱢᱮᱱᱟᱜᱼᱟ, ᱢᱤᱫᱴᱤᱡ ᱫᱚ ᱯᱟᱹᱨᱥᱤ ᱨᱮᱭᱟᱜ ᱠᱟᱛᱷᱟ ᱢᱮᱱᱟᱜᱼᱟ, ᱟᱨ ᱢᱤᱫᱴᱤᱡ ᱫᱚ ᱪᱤᱠᱤ ᱟᱨ ᱯᱟᱹᱨᱥᱤ ᱵᱟᱱᱟᱨ ᱨᱮᱭᱟᱜ ᱢᱮᱱᱟᱜᱼᱟ, ᱟᱨ ᱢᱤᱫᱴᱤᱡ ᱫᱚ ᱵᱟᱱᱟᱨ ᱨᱮᱭᱟᱜ ᱞᱟᱹᱠᱛᱤ᱾ ᱮᱱᱠᱷᱟᱱ ᱫᱚ ᱱᱤᱛᱚᱜ ᱵᱚᱱ ᱧᱮᱞ ᱞᱮᱜᱮ ᱪᱤᱠᱤ ᱪᱮᱫ ᱠᱟᱱᱟ᱾ ᱟᱫᱚ ᱠᱩᱠᱞᱤ ᱦᱤᱡᱩᱜᱼᱟ, ᱟᱨ ᱚᱱᱟ ᱫᱚ ᱮᱱᱟᱝ ᱨᱮ ᱯᱩᱨᱱᱚ ᱵᱟᱹᱵᱩ ᱛᱟᱹᱠᱤᱱ ᱠᱤᱱ ᱞᱟᱹᱭ ᱟᱠᱟᱫᱼᱟ, ᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱩᱱᱠᱤᱱ ᱠᱤᱱ ᱞᱟᱹᱭ ᱟᱠᱟᱫᱼᱟ, ᱟᱹᱫᱤᱵᱟᱹᱥᱤᱭᱟᱜ ᱢᱮᱫ ᱠᱟᱱᱟ᱾ ᱟᱹᱫᱤᱵᱟᱹᱥᱤᱭᱟᱜ ᱢᱮᱫ ᱠᱷᱟᱱ ᱫᱚ, ᱢᱮᱫ ᱫᱚ ᱵᱩᱥᱟᱹᱲ ᱞᱮᱱᱠᱷᱟᱱ ᱫᱚ ᱡᱚᱛᱚᱣᱟᱜ ᱮᱢ ᱧᱮᱞ ᱧᱟᱢᱟ, ᱟᱨ ᱵᱩᱜᱤ ᱵᱟᱹᱲᱤᱡ ᱮᱢ ᱴᱷᱤᱠᱟᱹᱭᱟ᱾ ᱪᱤᱠᱤ ᱫᱚ ᱚᱱᱟ ᱚᱞ ᱠᱟᱱᱟ, ᱡᱟᱦᱟᱸ ᱚᱞᱮᱢ ᱚᱞ ᱞᱮᱠᱷᱟᱡ ᱫᱚ ᱵᱩᱜᱤ ᱵᱟᱹᱲᱤᱡ ᱮᱢ ᱴᱷᱤᱠᱟᱹᱭᱟ, ᱟᱢᱟᱜ ᱢᱮᱫ ᱢᱟᱨᱥᱟᱞᱚᱜᱼᱟ᱾ ᱟᱨᱦᱚᱸ ᱯᱟᱨᱦᱟᱲ ᱞᱮᱠᱟᱛᱮᱵᱚᱱ ᱢᱮᱱ ᱞᱮᱠᱷᱟᱱ ᱫᱚ, ᱟᱭᱟᱨ ᱵᱷᱤᱥᱤ ᱯᱷᱚᱴᱤᱠ ᱪᱚᱱᱫᱨᱚ ᱦᱮᱢᱵᱨᱚᱢ, ᱥᱤᱫᱚ ᱠᱟᱹᱱᱦᱩ ᱤᱭᱩᱱᱤᱵᱷᱟᱨᱥᱤᱴᱤ ᱨᱤᱱ ᱵᱷᱤᱥᱤ, ᱩᱱᱠᱤᱱ ᱠᱤᱱ ᱢᱮᱱ ᱞᱟᱜᱼᱟ ᱛᱟᱦᱮᱱᱚᱜ ᱡᱮ ᱟᱹᱠᱤᱱᱟᱜ ᱯᱚᱛᱚᱵ ᱥᱟᱱᱛᱟᱞᱤ ᱮ ᱱᱮᱪᱟᱨᱟᱞ ᱞᱮᱝᱜᱩᱭᱮᱡᱽ, ᱟᱹᱠᱤᱱ ᱯᱚᱛᱚᱵ ᱠᱤᱱ ᱚᱞ ᱞᱟᱜᱼᱟ ᱛᱟᱦᱮᱱᱚᱜ ᱥᱟᱱᱛᱟᱞᱤ ᱢᱮᱱᱛᱮ, ᱟᱨ ᱚᱱᱟ ᱫᱚ ᱱᱮᱪᱟᱨᱟᱞ ᱞᱮᱝᱜᱩᱭᱮᱡᱽ ᱢᱮᱱᱛᱮ ᱠᱤᱱ ᱩᱫᱩᱜ ᱞᱮᱫᱼᱟ ᱛᱟᱦᱮᱱᱚᱜ᱾ ᱚᱱᱟ ᱨᱮᱠᱤᱱ ᱞᱟᱹᱭ ᱟᱠᱟᱫᱼᱟ, ᱟᱹᱠᱤᱱᱟᱜ ᱞᱮᱠᱟᱛᱮ ᱪᱤᱠᱤ ᱦᱩᱭᱩᱜ ᱠᱟᱱᱟ, ᱪᱤᱠᱤ ᱢᱤᱱᱥ ᱥᱠᱨᱤᱯᱴ, ᱢᱟᱱᱮ ᱪᱤᱠᱤ ᱫᱚ ᱢᱤᱫᱴᱤᱡ ᱚᱞ ᱠᱟᱱᱟ ᱱᱟᱦᱟᱜ, ᱦᱚᱨᱚᱯ ᱠᱟᱱᱟ, ᱫᱟ ᱢᱤᱰᱤᱭᱟᱢ ᱚᱯᱷ ᱨᱟᱭᱴᱤᱝ, ᱚᱱᱟ ᱪᱤᱠᱤ ᱛᱮᱫᱚ ᱚᱞ ᱟᱠᱚ᱾ Santali is written in Ol Chiki, ᱟᱨ ᱚᱱᱟ ᱪᱤᱠᱤ ᱛᱮᱫᱚ ᱥᱟᱱᱛᱟᱲᱤ ᱠᱚ ᱚᱞᱟ᱾ ᱥᱟᱹᱨᱤ ᱠᱟᱛᱷᱟ ᱜᱮ, ᱮᱴᱟᱜ ᱡᱟᱹᱛᱤ ᱠᱚᱫᱚ ᱵᱟᱠᱚ ᱚᱞᱮᱜᱼᱟ᱾ ᱟᱵᱚ ᱥᱟᱶᱛᱟ ᱵᱷᱤᱛᱤᱨ ᱨᱮ ᱡᱚᱱᱢᱚ ᱟᱠᱟᱱᱟ ᱟᱨ ᱟᱵᱚ ᱜᱮᱵᱚᱱ ᱚᱞᱮᱜᱼᱟ᱾ ᱟᱵᱚᱣᱟᱜ ᱯᱟᱹᱨᱥᱤ ᱚᱞ ᱪᱤᱠᱤ ᱛᱮᱵᱚᱱ ᱚᱞᱮᱜᱼᱟ ᱱᱟᱦᱟᱜ, ᱚᱱᱟ ᱜᱮᱵᱚᱱ ᱢᱮᱛᱟᱜ ᱠᱟᱱᱟ ᱪᱤᱠᱤ᱾ ᱟᱫᱚ ᱪᱤᱠᱤ ᱛᱟᱵᱚ ᱛᱤᱱᱟᱹᱜ ᱢᱟᱨᱟᱝᱟ ᱪᱮ ᱦᱩᱰᱤᱧᱟ, ᱚᱱᱟ ᱱᱟᱥᱮᱱᱟᱜ ᱠᱟᱹᱴᱤᱡ ᱡᱮᱜᱮᱛ ᱨᱮᱭᱟᱜ ᱪᱤᱠᱤ ᱥᱟᱞᱟᱜ ᱠᱟᱹᱴᱤᱡ ᱵᱚᱱ ᱛᱩᱞᱟᱹ ᱧᱚᱜ ᱞᱮᱠᱷᱟᱱ, ᱟᱵᱚ ᱛᱮᱦᱚᱸ ᱠᱟᱹᱴᱤᱡ ᱜᱚᱨᱚᱵᱽ ᱵᱚᱱ ᱵᱩᱡᱷᱟᱹᱣ ᱧᱚᱜᱟ, ᱯᱟᱞᱮ ᱛᱟᱞᱮ ᱵᱮᱥ ᱧᱚᱜ ᱜᱮᱭᱟ ᱢᱮᱱᱛᱮ᱾ ᱟᱫᱚ ᱡᱮᱜᱮᱛ ᱨᱮᱭᱟᱜ ᱦᱤᱥᱟᱹᱵ ᱛᱮ ᱢᱟᱱᱰᱟᱨᱤᱱ ᱜᱨᱩᱯ ᱢᱮᱱᱛᱮ ᱢᱤᱫᱴᱤᱡ ᱡᱟᱦᱟᱸ ᱢᱮᱱᱟᱜᱼᱟ, ᱢᱤᱫᱴᱤᱡ ᱯᱟᱹᱨᱥᱤ ᱢᱮᱱᱟᱜᱼᱟ, ᱩᱱᱠᱩᱣᱟᱜ ᱪᱤᱠᱤ ᱫᱚ ᱦᱩᱭᱩᱜ ᱠᱟᱱᱟ 40,000 ᱠᱷᱚᱱᱟᱜ 50,000᱾ ᱟᱠᱚ ᱡᱟᱦᱟᱸ ᱦᱚᱨᱚᱯ ᱛᱟᱠᱚ ᱢᱮᱱᱟᱜᱼᱟ, 40,000 ᱠᱷᱚᱱᱟᱜ 50,000, 40,000 ᱠᱷᱚᱱᱟᱜ 50,000᱾ ᱟᱫᱚ ᱚᱱᱟ ᱢᱟ ᱦᱚᱨᱚᱯ ᱜᱮ ᱢᱤᱫᱴᱤᱡ ᱵᱩᱦᱤ ᱦᱩᱭᱩᱜᱼᱟ, ᱦᱚᱨᱚᱯ ᱜᱮ ᱢᱤᱫᱴᱤᱡ ᱯᱚᱛᱚᱵ ᱦᱩᱭᱩᱜᱼᱟ᱾ ᱛᱤᱱ ᱡᱚᱦᱚᱜ ᱠᱚ ᱪᱮᱫᱮᱜᱼᱟ? ᱦᱟᱦᱟᱲᱟ ᱨᱮᱭᱟᱜ ᱠᱟᱛᱷᱟ᱾ 40,000, 50,000 ᱦᱚᱨᱚᱯᱮᱢ ᱪᱮᱫᱟ, ᱢᱤᱫᱴᱤᱡ ᱜᱤᱫᱽᱨᱟᱹ ᱠᱷᱚᱱ ᱵᱚᱱ ᱪᱮᱫᱮᱜᱼᱟ ᱪᱮ, ᱮᱱᱠᱷᱟᱱ ᱛᱤᱨᱮ ᱚᱱᱟ ᱫᱚᱠᱚ ᱪᱮᱫᱟ ᱟᱨ ᱛᱤᱨᱮ ᱠᱚ ᱚᱞᱚᱜᱼᱟ? ᱟᱨᱦᱚᱸ ᱠᱟᱢᱵᱳᱰᱤᱭᱟᱱ ᱢᱮᱱᱛᱮ ᱡᱟᱯᱟᱱᱤᱡᱽ, ᱟᱨᱦᱚᱸ ᱡᱟᱯᱟᱱᱤᱡᱟᱜ ᱰᱷᱮᱨ ᱢᱮᱱᱟᱜᱼᱟ ᱠᱟᱢᱵᱳᱰᱤᱭᱟᱱ ᱠᱷᱚᱱᱟᱜ᱾ ᱡᱟᱯᱟᱱᱤᱡᱟᱜ ᱪᱤᱠᱤ ᱦᱩᱭᱩᱜ ᱠᱟᱱᱟ 18,000᱾ 18,000 ᱢᱮᱱ ᱞᱮᱠᱷᱟᱱ ᱫᱚ 18,000᱾ ᱚᱱᱟ ᱦᱚᱸ ᱦᱚᱨᱚᱯ ᱜᱮ ᱢᱤᱫᱴᱤᱡ ᱯᱚᱛᱚᱵ ᱦᱩᱭᱩᱜᱼᱟ, ᱮᱱ ᱨᱮᱦᱚᱸ ᱜᱮ ᱩᱱᱠᱩ ᱠᱚ ᱪᱮᱫ ᱫᱟᱲᱮᱭᱟᱜ ᱠᱟᱱᱟ᱾ ᱪᱮᱫ ᱫᱟᱲᱮ ᱢᱮᱱᱟᱜᱼᱟ ᱱᱟᱦᱟᱜ ᱪᱤᱠᱤ ᱨᱮ? ᱚᱸᱰᱮ ᱠᱷᱚᱱᱟᱜ ᱠᱟᱢᱵᱳᱰᱤᱭᱟᱱ ᱠᱚᱣᱟᱜ ᱢᱮᱱᱟᱜᱼᱟ 74, 74᱾ ᱚᱸᱰᱮ ᱠᱷᱚᱱᱟᱜ ᱫᱮᱵᱽᱱᱟᱜᱚᱨᱤ ᱢᱮᱱᱟᱜᱼᱟ 48, 48᱾ ᱤᱝᱞᱤᱥ ᱢᱮᱱᱟᱜᱼᱟ 26, ᱟᱨᱦᱚᱸ ᱥᱟᱱᱛᱟᱲ ᱢᱮᱱᱟᱜᱼᱟ 30, ᱟᱨ ᱥᱟᱶᱛᱮ ᱛᱩᱨᱩᱭ ᱜᱚᱴᱮᱡ ᱡᱟᱯᱟᱜ ᱪᱤᱠᱤ ᱢᱮᱱᱟᱜ ᱠᱚᱣᱟ᱾ ᱡᱚᱛᱚ ᱠᱷᱚᱱᱟᱜ ᱠᱚᱢ ᱢᱮᱱᱟᱜᱼᱟ ᱨᱚᱛᱚᱠᱟᱥ ᱢᱮᱱᱛᱮ ᱢᱤᱫᱴᱤᱡ ᱡᱟᱹᱛᱤ ᱢᱮᱱᱟᱜ ᱠᱚᱣᱟ, ᱜᱞᱳᱵᱽ ᱨᱮ ᱚᱠᱟ ᱫᱤᱥᱚᱢ ᱨᱮᱪᱚ ᱢᱮᱱᱟᱜ ᱠᱚᱣᱟ, ᱟᱠᱚᱣᱟᱜ ᱫᱚ 11 ᱜᱮ ᱪᱤᱠᱤ ᱢᱮᱱᱟᱜᱼᱟ᱾ ᱦᱚᱨᱚᱯ ᱛᱟᱠᱚ ᱢᱮᱱᱟᱜᱼᱟ 11 ᱜᱮ᱾ 11 ᱛᱮᱜᱮ ᱪᱤᱠᱤ ᱫᱚ ᱱᱚᱝᱠᱟᱱᱟᱜ ᱠᱟᱱᱟ, ᱟᱲᱟᱝ ᱮ ᱦᱟᱞᱟᱝ ᱨᱟᱠᱟᱵᱟ ᱟᱨ ᱚᱱᱟ ᱜᱮᱠᱚ ᱢᱮᱛᱟᱜ ᱠᱟᱱᱟ ᱪᱤᱠᱤ᱾ ᱮᱱᱠᱷᱟᱱ 11 ᱛᱮᱜᱮ ᱩᱱᱠᱩᱣᱟᱜ ᱯᱟᱹᱨᱥᱤ ᱵᱟᱠᱷᱟᱡ ᱟᱲᱟᱝ ᱫᱚᱭ ᱦᱟᱞᱟᱝ ᱨᱟᱠᱟᱵ ᱫᱟᱲᱮᱭᱟᱜ ᱠᱟᱱᱟ᱾ ᱮᱱᱠᱷᱟᱡ ᱫᱚ ᱟᱵᱚᱣᱟᱜ ᱦᱚᱸ ᱡᱟᱦᱟᱸ ᱢᱮᱱᱟᱜᱼᱟ ᱱᱟᱦᱟᱜ, 30 ᱦᱚᱨᱚᱯ ᱛᱟᱵᱚ ᱢᱮᱱᱟᱜᱼᱟ, ᱮᱱᱠᱷᱟᱱ ᱫᱚ ᱟᱵᱚᱣᱟᱜ ᱦᱚᱸ ᱠᱚᱢ ᱛᱮ, ᱟᱹᱰᱤ ᱠᱚᱢ ᱛᱮ, ᱟᱹᱰᱤ ᱰᱷᱮᱨ ᱟᱹᱲᱟᱹ ᱦᱟᱞᱟᱝ ᱨᱟᱠᱟᱵ ᱫᱟᱲᱮᱭᱟᱜ ᱠᱟᱱᱟᱭ ᱟᱨ ᱟᱵᱚ ᱵᱷᱤᱛᱤᱨ ᱨᱮ ᱵᱷᱟᱵᱽ ᱮ ᱪᱟᱯᱟᱞ ᱫᱟᱲᱮᱭᱟᱜ ᱠᱟᱱᱟ᱾ ᱮᱱᱠᱷᱟᱱ ᱫᱚ ᱱᱚᱣᱟ ᱦᱚᱸ ᱢᱤᱫᱴᱤᱡ ᱜᱚᱨᱚᱵᱟᱱ ᱡᱤᱱᱤᱥ ᱠᱟᱱ ᱜᱮᱭᱟ, ᱯᱟᱞᱮ ᱛᱚ ᱥᱟᱭᱮᱱᱴᱤᱯᱷᱤᱠ ᱠᱟᱱ ᱜᱮᱭᱟ᱾ ᱪᱮᱠᱟᱛᱮ ᱦᱟᱱᱟ 40,000 ᱵᱟᱞᱟ, 50,000 ᱵᱟᱞᱟ, ᱩᱱᱤ ᱦᱚᱸ ᱥᱟᱭᱮᱱᱴᱤᱯᱷᱤᱠ ᱜᱮ ᱦᱩᱭ ᱫᱟᱲᱮᱭᱟᱜᱼᱟ, ᱪᱮᱠᱟᱛᱮ ᱟᱹᱰᱤ ᱰᱷᱮᱨᱮ ᱚᱞ ᱫᱟᱲᱮᱭᱟᱠᱟᱫᱟ᱾ ᱚᱞ ᱢᱟ ᱩᱱᱟᱹᱜ ᱰᱷᱮᱨᱮ ᱚᱞ ᱠᱟᱫᱟ, ᱮᱱᱠᱷᱟᱱ ᱪᱮᱫᱚᱜ ᱟᱠᱚ ᱪᱮᱫ ᱞᱮᱠᱟᱨᱮ? ᱟᱫᱚ ᱟᱹᱰᱤ ᱠᱚᱢ ᱛᱮ ᱟᱵᱚᱣᱟᱜ ᱡᱚᱠᱷᱚᱱ 30 ᱜᱮ ᱢᱮᱱᱟᱜᱼᱟ, ᱟᱵᱚᱣᱟᱜ ᱦᱚᱸ ᱚᱱᱟ ᱫᱚ ᱥᱟᱭᱮᱱᱴᱤᱯᱷᱤᱠ ᱜᱮᱭᱟ᱾ ᱟᱨ ᱚᱱᱟ ᱪᱮᱫᱚᱜ ᱦᱚᱸ ᱯᱟᱞᱮ ᱛᱚ ᱟᱞᱜᱟ ᱜᱮᱭᱟ᱾ ᱛᱚᱵᱮ ᱮᱱᱛᱮ ᱨᱮᱦᱚᱸ ᱜᱮ 40,000 ᱟᱨ 50,000 ᱨᱮᱭᱟᱜ ᱚᱞ ᱫᱚ ᱟᱹᱰᱤ ᱢᱟᱨᱟᱝ ᱠᱟᱛᱷᱟ ᱫᱚ ᱵᱟᱝ ᱠᱟᱱᱟ᱾ ᱚᱱᱟ ᱡᱟᱦᱟᱸ ᱠᱚ ᱚᱞ ᱟᱠᱟᱫᱼᱟ, ᱱᱚᱣᱟ ᱟᱠᱚᱣᱟᱜ ᱯᱟᱹᱨᱥᱤ ᱥᱟᱞᱟᱜ ᱟᱨ ᱟᱠᱚᱣᱟᱜ ᱞᱟᱠᱪᱟᱨ ᱥᱟᱞᱟᱜ, ᱯᱟᱹᱨᱥᱤ ᱟᱨ ᱞᱟᱠᱪᱟᱨ ᱥᱟᱞᱟᱜ ᱥᱟᱹᱜᱟᱹᱭ ᱢᱮᱱᱟᱜ ᱛᱮ ᱚᱱᱟ ᱫᱚ ᱞᱚᱜᱚᱱ ᱠᱚ ᱪᱮᱫ ᱠᱮᱭᱟ᱾ ᱢᱮᱱᱢᱮ, ᱪᱟᱭᱱᱤᱡᱽ ᱵᱷᱟᱥᱟ ᱛᱮᱫᱚ ᱢᱤᱫᱴᱤᱡ ᱫᱟᱨᱮ ᱠᱷᱟᱡ ᱫᱚ ᱚᱱᱟ ᱫᱚ ᱫᱟᱨᱮ ᱠᱚ ᱵᱩᱡᱷᱟᱹᱣᱟ᱾ ᱵᱟᱨᱭᱟ ᱫᱟᱨᱮ ᱠᱷᱟᱡ ᱫᱚ ᱵᱟᱨᱭᱟ ᱫᱟᱨᱮ, ᱢᱟᱱᱮ ᱢᱤᱫᱴᱤᱡ ᱫᱟᱨᱮ ᱠᱷᱚᱱᱟᱜ ᱵᱤᱥᱛᱤ ᱫᱟᱨᱮ ᱠᱚ ᱵᱩᱡᱷᱟᱹᱣᱟ᱾ ᱯᱮᱭᱟ ᱫᱟᱨᱮ ᱠᱷᱟᱡ ᱫᱚ ᱢᱤᱫᱴᱤᱡ ᱵᱩᱨᱩ ᱠᱚ ᱵᱩᱡᱷᱟᱹᱣᱟ᱾ ᱮᱱᱠᱷᱟᱱ ᱟᱠᱚᱣᱟᱜ ᱡᱟᱦᱟᱸ ᱞᱟᱠᱪᱟᱨ ᱨᱮ ᱢᱮᱱᱟᱜᱼᱟ, ᱚᱱᱟ ᱯᱟᱹᱨᱥᱤ ᱫᱚ ᱯᱮᱭᱟ ᱫᱟᱨᱮ ᱫᱚ ᱪᱮᱫ ᱠᱟᱱᱟ, ᱚᱱᱟ ᱫᱚ ᱟᱞᱜᱟ ᱛᱮᱜᱮ ᱠᱚ ᱵᱩᱡᱷᱟᱹᱣ ᱫᱟᱲᱮᱭᱟᱜ ᱠᱟᱱᱟ᱾ ᱟᱵᱚᱣᱟᱜ ᱦᱚᱸ ᱯᱟᱞᱮ ᱛᱚ ᱚᱱᱟ ᱠᱷᱚᱱ ᱫᱚ ᱟᱨᱦᱚᱸ ᱠᱚᱢ ᱜᱮᱭᱟ, ᱚᱱᱟ ᱛᱮᱥᱮ ᱠᱚᱢ ᱜᱮ ᱟᱵᱚ ᱪᱤᱠᱤ ᱵᱚ ᱞᱟᱹᱠᱛᱤ ᱟᱠᱟᱱᱟ, ᱦᱚᱨᱚᱯ ᱵᱚ ᱞᱟᱹᱠᱛᱤ ᱟᱠᱟᱱᱟ, ᱟᱨ ᱚᱱᱟ ᱫᱚ ᱦᱩᱭᱩᱜ ᱠᱟᱱᱟ ᱚᱞ ᱪᱤᱠᱤ᱾ ᱟᱨᱦᱚᱸ ᱪᱮᱫ ᱠᱟᱱᱟ? ᱪᱤᱠᱤ ᱫᱚ ᱦᱩᱭᱩᱜ ᱠᱟᱱᱟ ᱟᱲᱟᱝ ᱨᱮᱱᱟᱜ ᱟᱹᱲᱟᱹ ᱥᱟᱵ ᱫᱚᱦᱚᱭᱟ᱾ ᱢᱮᱱᱮᱫᱼᱟ ᱠᱚ, ᱪᱤᱠᱤ is the carrier of the word sound and is responsible to establish the language. ᱪᱤᱠᱤ ᱫᱚ, ᱪᱤᱠᱤ is the carrier of the word sound. ᱟᱵᱚ ᱡᱟᱦᱟᱸ ᱟᱹᱲᱟᱹ ᱵᱚᱱ ᱢᱮᱱᱮᱫᱼᱟ ᱟᱨ ᱡᱟᱦᱟᱸ ᱟᱲᱟᱝ ᱵᱚᱱ ᱯᱷᱚᱴᱮᱞᱮᱜᱼᱟ, ᱚᱱᱟ ᱨᱮᱭᱟᱜ, ᱚᱱᱟ ᱜᱮ ᱜᱚᱜ ᱤᱫᱤᱭᱟ᱾ ᱱᱚᱰᱮ ᱠᱷᱚᱱᱟᱜ ᱦᱟᱸᱰᱮ ᱤᱫᱤ ᱫᱟᱲᱮᱭᱟᱜᱼᱟ᱾ ᱱᱚᱜᱼᱚᱭ ᱡᱮ ᱤᱧ ᱱᱚᱰᱮᱧ ᱢᱮᱱᱮᱜᱼᱟ, ᱤᱧ ᱪᱮᱫ ᱟᱲᱟᱝ ᱛᱤᱧ ᱢᱮᱱᱮᱜᱼᱟ ᱟᱨ ᱪᱮᱫ ᱟᱹᱲᱟᱹᱧ ᱢᱮᱱ ᱠᱮᱜᱼᱟ, ᱚᱱᱟ ᱫᱚ ᱪᱤᱠᱤ ᱨᱮ ᱛᱷᱟᱯᱚᱱ ᱞᱮᱱᱠᱷᱟᱱ ᱫᱚ ᱚᱱᱟ ᱫᱚ ᱱᱚᱰᱮ ᱠᱷᱚᱱᱟᱜ ᱟᱨᱦᱚᱸ ᱮᱴᱟᱜ ᱥᱮᱱ ᱚᱱᱟ ᱫᱚ ᱯᱟᱥᱱᱟᱣ ᱤᱫᱤᱜᱼᱟ᱾ ᱡᱟᱦᱟᱸ ᱛᱤᱱᱟᱹᱜ ᱯᱮ ᱟᱸᱡᱚᱢᱮᱜᱼᱟ, ᱤᱱᱟᱹᱜ ᱢᱟᱯᱮ ᱟᱸᱡᱚᱢᱮᱫ ᱜᱮᱭᱟ᱾ ᱡᱟᱦᱟᱸ ᱨᱮ ᱵᱟᱭ ᱟᱸᱡᱚᱢᱚᱜᱼᱟ, ᱚᱸᱰᱮ ᱦᱚᱸ ᱪᱤᱠᱤ ᱛᱮᱫᱚ ᱚᱸᱰᱮ ᱦᱚᱸ ᱥᱮᱴᱮᱨᱚᱜᱼᱟ᱾ ᱪᱤᱠᱤ ᱫᱚ ᱜᱩᱱ ᱫᱚ ᱱᱚᱜᱼᱚ ᱱᱚᱣᱟ ᱠᱟᱱᱟ᱾ ᱢᱮᱱᱟᱵᱚᱱ, ᱟᱹᱲᱟᱹ ᱨᱮᱱᱟᱝ ᱟᱲᱟᱝ ᱮ ᱥᱟᱵ ᱫᱚᱦᱚᱭᱟ ᱯᱟᱹᱨᱥᱤ ᱛᱷᱟᱯᱚᱱ ᱞᱟᱹᱜᱤᱫ᱾ ᱟᱨᱦᱚᱸ ᱵᱚ ᱢᱮᱱᱮᱫᱼᱟ, ᱥᱟᱦᱮᱵᱽ ᱠᱚ ᱢᱮᱱᱮᱫᱼᱟ, "Language must be communicated through one writing medium." ᱟᱵᱚᱣᱟᱜ ᱡᱟᱦᱟᱸ ᱯᱟᱹᱨᱥᱤ ᱱᱟᱦᱟᱜ ᱢᱮᱱᱟᱜᱼᱟ, ᱚᱱᱟ ᱯᱟᱹᱨᱥᱤ ᱫᱚ ᱪᱮᱫ ᱛᱮ ᱵᱷᱟᱵᱽ ᱵᱚ ᱪᱟᱯᱟᱞᱟ? ᱯᱟᱹᱨᱥᱤ, ᱟᱵᱚ ᱯᱟᱹᱨᱥᱤ ᱛᱮᱢᱟ ᱟᱲᱟᱝ ᱛᱮᱵᱚᱱ ᱤᱭᱟᱹᱭᱮᱫ ᱜᱮᱭᱟ, ᱪᱟᱯᱟᱞ ᱠᱟᱱ ᱜᱮᱭᱟ ᱵᱚᱱ᱾ ᱡᱟᱦᱟᱸ ᱵᱚᱱ ᱟᱸᱡᱚᱢᱮᱜᱼᱟ, ᱩᱱᱠᱩ ᱦᱚᱸᱵᱚᱱ ᱪᱟᱯᱟᱞ ᱠᱟᱱ ᱜᱮᱭᱟ᱾ ᱟᱨᱦᱚᱸ ᱢᱮᱱᱮᱜᱼᱟ ᱠᱚᱢᱤᱭᱩᱱᱤᱠᱮᱥᱚᱱ ᱨᱮᱭᱟᱜ ᱠᱟᱛᱷᱟ, ᱠᱚᱢᱤᱭᱩᱱᱤᱠᱮᱴᱮᱰ, ᱢᱟᱱᱮ ᱱᱚᱰᱮ ᱠᱷᱚᱱᱟᱜ ᱦᱟᱸᱰᱮ ᱦᱟᱹᱱᱤ ᱥᱟᱞᱟᱜ ᱪᱮᱫ ᱞᱮᱠᱟᱨᱮ ᱦᱟᱹᱱᱤ ᱴᱷᱮᱱ ᱥᱮᱴᱮᱨᱚᱜᱼᱟ, ᱚᱱᱟ ᱫᱚ ᱦᱩᱭᱩᱜ ᱠᱟᱱᱟ ᱚᱞ ᱛᱮᱜᱮ ᱥᱮᱴᱮᱨᱚᱜᱼᱟ᱾ ᱛᱮᱦᱮᱧ ᱵᱷᱩᱵᱽᱱᱮᱥᱚᱨ ᱛᱮ ᱤᱧ ᱠᱟᱛᱷᱟ ᱮᱢᱚᱜ ᱥᱟᱱᱟᱧ ᱠᱟᱱᱟ, ᱚᱱᱟ ᱱᱚᱣᱟ ᱨᱚᱲ ᱢᱟ ᱵᱟᱭ ᱟᱸᱡᱚᱢᱚᱜ ᱠᱟᱱᱟ᱾ ᱮᱱᱠᱷᱟᱱ ᱚᱱᱟ ᱨᱚᱲ ᱵᱷᱩᱵᱽᱱᱮᱥᱚᱨ ᱨᱮ ᱡᱩᱫᱤ ᱥᱮᱴᱮᱨ ᱥᱟᱱᱟᱧᱟ, ᱮᱱᱠᱷᱟᱡ ᱫᱚ ᱚᱱᱟ ᱫᱚ ᱚᱞ ᱛᱤᱧ ᱥᱮᱴᱮᱨ ᱫᱟᱲᱮᱭᱟᱜᱼᱟ, ᱟᱨ ᱚᱱᱟ ᱫᱚ ᱪᱤᱠᱤᱛᱮ ᱮᱱᱟᱝ ᱥᱮᱴᱮᱨᱚᱜᱼᱟ, ᱚᱱᱟ ᱫᱚ ᱮᱴᱟᱜᱟᱜ ᱛᱤᱧ ᱚᱞ ᱨᱮᱦᱚᱸ ᱜᱮ ᱮᱴᱟᱜ ᱯᱟᱹᱨᱥᱤ ᱛᱮ ᱮᱱᱟᱝ ᱚᱱᱟ ᱫᱚ ᱥᱮᱴᱮᱨᱚᱜᱼᱟ᱾ ᱮᱱᱠᱷᱟᱡ ᱫᱚ ᱤᱧᱟᱹᱜ ᱪᱤᱠᱤ ᱫᱚ ᱤᱧᱟᱹᱜ ᱟᱲᱟᱝ ᱞᱟᱹᱜᱤᱫ ᱫᱚ ᱵᱟᱝ ᱞᱟᱹᱠᱛᱤᱜᱼᱟ᱾ ᱟᱫᱚ ᱤᱧᱟᱹᱜ ᱟᱲᱟᱝ ᱟᱨ ᱤᱧᱟᱹᱜ ᱢᱟᱹᱱ ᱫᱚᱦᱚ ᱞᱟᱹᱜᱤᱫ ᱫᱚ ᱤᱧᱟᱹᱜ ᱟᱲᱟᱝ ᱛᱮᱜᱮ ᱟᱨ ᱤᱧᱟᱹᱜ ᱯᱟᱹᱨᱥᱤ ᱛᱮᱜᱮ ᱟᱨ ᱤᱧᱟᱹᱜ ᱪᱤᱠᱤ ᱛᱮᱜᱮ ᱦᱟᱸᱰᱮᱧ ᱵᱷᱮᱡᱟ ᱠᱮᱭᱟ, ᱚᱱᱟ ᱜᱮ ᱦᱩᱭᱩᱜ ᱠᱟᱱᱟ ᱪᱤᱠᱤ ᱫᱚ᱾ ᱪᱤᱠᱤ ᱫᱚ ᱢᱤᱫᱴᱟᱝ ᱢᱮᱱᱮᱛ ᱡᱟᱹᱱᱤᱡ ᱪᱤᱛᱟᱹᱨ ᱠᱟᱱᱟ᱾ ᱪᱮᱫ ᱠᱟᱱᱟ? ᱪᱤᱠᱤ ᱫᱚ ᱢᱤᱫᱴᱤᱡ ᱪᱤᱛᱟᱹᱨ ᱠᱟᱱᱟ, ᱟᱨ ᱚᱱᱟ ᱪᱤᱛᱟᱹᱨ ᱨᱮᱭᱟᱜ ᱫᱚ ᱢᱮᱱᱮᱛ ᱢᱮᱱᱟᱜᱼᱟ᱾ ᱪᱤᱠᱤ ᱫᱚ ᱢᱮᱱᱮᱛ ᱡᱟᱹᱱᱤᱡ ᱪᱤᱛᱟᱹᱨ ᱠᱟᱱᱟ, ᱡᱟᱦᱟᱸ ᱠᱚ ᱯᱟᱹᱨᱥᱤ ᱨᱮᱱᱟᱝ ᱨᱟᱦᱟ ᱟᱲᱟᱝ ᱟᱨ ᱠᱮᱪᱮᱫ ᱟᱲᱟᱝ ᱮ ᱥᱟᱵ ᱫᱚᱦᱚ ᱠᱮᱭᱟ᱾ ᱩᱱᱤ ᱪᱤᱠᱤ ᱫᱚ ᱟᱵᱚ ᱡᱟᱦᱟᱸ ᱟᱲᱟᱝ ᱵᱚᱱ ᱨᱚᱲ ᱠᱟᱱᱟ, ᱚᱱᱟ ᱥᱟᱵ ᱫᱚᱦᱚ ᱠᱮᱭᱟᱭ, ᱚᱱᱟ ᱛᱷᱟᱯᱚᱱ ᱠᱮᱭᱟᱭ ᱩᱱᱤ ᱫᱚ᱾ ᱟᱫᱚ ᱟᱡᱟᱜ ᱜᱩᱱ ᱦᱚᱸ ᱠᱟᱹᱴᱤᱡ ᱵᱚᱱ ᱧᱮᱞ ᱧᱚᱜᱟ᱾ ᱚᱞ ᱪᱤᱠᱤ ᱫᱚ ᱯᱟᱹᱨᱥᱤ ᱟᱨ ᱟᱲᱟᱝ ᱯᱟᱦᱴᱟ ᱠᱷᱚᱱ ᱥᱟᱬᱮᱥᱤᱭᱟᱹ ᱢᱮᱫ ᱛᱮᱫᱚ ᱥᱚᱨᱮᱥᱟᱱ ᱜᱮᱭᱟ, ᱯᱷᱤᱴᱟᱱ ᱜᱮᱭᱟ᱾ ᱟᱵᱚᱣᱟᱜ ᱡᱟᱦᱟᱸ ᱱᱟᱦᱟᱜ ᱯᱟᱹᱨᱥᱤ ᱞᱟᱹᱜᱤᱫ ᱛᱮ ᱡᱟᱦᱟᱸ ᱚᱞ ᱞᱟᱹᱠᱛᱤᱜᱼᱟ, ᱟᱨ ᱚᱱᱟ ᱚᱞ ᱫᱚ ᱪᱤᱠᱤ ᱠᱟᱱᱟ, ᱟᱨ ᱚᱱᱟ ᱪᱤᱠᱤ ᱫᱚ ᱥᱟᱬᱮᱥᱤᱭᱟᱹ ᱠᱚ ᱡᱟᱦᱟᱸ ᱠᱚ, ᱢᱟᱱᱮ ᱵᱷᱟᱥᱟᱵᱤᱫ ᱠᱚ, ᱥᱟᱬᱮᱥᱤᱭᱟᱹ ᱠᱚ ᱡᱟᱦᱟᱸ ᱠᱚ ᱧᱮᱞᱮᱜᱼᱟ ᱱᱟᱦᱟᱜ ᱠᱚ, ᱩᱱᱠᱩᱣᱟᱜ ᱢᱮᱫ ᱛᱮᱫᱚ ᱱᱟᱯᱟᱭ ᱜᱮᱭᱟ᱾ ᱩᱱᱠᱩ ᱠᱚ ᱢᱮᱱᱮᱜᱼᱟ, "Chiki is phonetically fit to use tribal language." ᱪᱤᱠᱤ ᱫᱚ ᱟᱵᱚᱣᱟᱜ ᱟᱲᱟᱝ ᱯᱟᱦᱴᱟ ᱠᱷᱚᱱᱟᱜ ᱡᱩᱫᱤ ᱟᱹᱫᱤᱵᱟᱹᱥᱤ ᱵᱷᱟᱥᱟ ᱚᱞᱚᱜᱚᱜᱼᱟ, ᱮᱱᱠᱷᱟᱱ ᱫᱚ ᱚᱱᱟ ᱫᱚ ᱟᱹᱰᱤ ᱛᱮᱫ ᱜᱮ ᱥᱚᱨᱮᱥᱟ᱾ Easy to write on the direction of line with compact space, with compact space. ᱟᱵᱚᱣᱟᱜ ᱡᱟᱦᱟᱸ ᱪᱤᱠᱤ ᱢᱮᱱᱟᱜᱼᱟ, ᱚᱱᱟ ᱫᱚ ᱡᱟᱦᱟᱸᱢ ᱚᱞᱟ, ᱢᱤᱫᱴᱤᱡ ᱞᱟᱭᱤᱱ ᱠᱷᱚᱱᱟᱜ ᱟᱨ ᱢᱤᱫᱴᱤᱡ ᱞᱟᱭᱤᱱ, ᱟᱨ ᱢᱤᱫᱴᱤᱡ ᱞᱟᱭᱤᱱ ᱡᱟᱦᱟᱸᱢ ᱚᱞᱟ, ᱚᱱᱟ ᱫᱚ ᱟᱹᱰᱤ ᱠᱷᱟᱴᱚ ᱡᱟᱭᱜᱟ ᱨᱮ, ᱠᱷᱟᱴᱚ ᱴᱷᱟᱶ ᱨᱮ ᱟᱹᱰᱤ ᱰᱷᱮᱨᱮᱢ ᱚᱞ ᱫᱟᱲᱮᱭᱟᱜᱼᱟ᱾ ᱱᱤᱛᱚᱜ ᱵᱚᱱ ᱢᱮᱱ ᱞᱮᱜᱮ, ᱱᱚᱣᱟ ᱳᱰᱤᱥᱟ ᱨᱮᱭᱟᱜ ᱡᱟᱦᱟᱸ ᱪᱤᱠᱤ ᱢᱮᱱᱟᱜᱼᱟ, ᱵᱟᱹᱧ ᱫᱩᱥᱟᱹᱣᱮᱫᱼᱟ ᱪᱮ ᱵᱟᱹᱧ ᱯᱨᱚᱥᱚᱝᱥᱟᱭᱮᱫᱼᱟ, ᱮᱱᱛᱮ ᱨᱮᱦᱚᱸ ᱜᱮ ᱩᱲᱤᱭᱟᱹ ᱛᱮ ᱪᱮᱛᱟᱱ ᱨᱮᱦᱚᱸ ᱨᱮᱯ ᱢᱮᱱᱟᱜᱼᱟ, ᱟᱨᱦᱚᱸ ᱪᱚᱱᱫᱨᱚ ᱤᱭᱟᱹ ᱠᱚ ᱢᱮᱱᱟᱜᱼᱟ, ᱪᱮᱫ ᱠᱚᱪᱚᱝ ᱢᱮᱱᱟᱜᱼᱟ, ᱦᱮᱸ, ᱟᱨᱦᱚᱸ ᱞᱟᱛᱟᱨ ᱨᱮ ᱨᱚ ᱯᱷᱚᱲᱟ, ᱨᱩ ᱯᱷᱚᱲᱟ, ᱪᱮᱫ ᱠᱚᱪᱚᱝ ᱢᱮᱱᱟᱜᱼᱟ᱾ ᱮᱱᱠᱷᱟᱡ ᱫᱚ ᱡᱟᱦᱟᱸ ᱚᱞ ᱢᱮᱱᱟᱜᱼᱟ, ᱚᱞ ᱨᱮᱭᱟᱜ ᱪᱮᱛᱟᱱ ᱨᱮᱦᱚᱸ ᱢᱟᱛᱨᱟ ᱢᱮᱱᱟᱜᱼᱟ, ᱞᱟᱛᱟᱨ ᱨᱮᱦᱚᱸ ᱢᱟᱛᱨᱟ ᱢᱮᱱᱟᱜᱼᱟ, ᱮᱱᱠᱷᱟᱡ ᱫᱚ ᱚᱱᱟ ᱫᱚ ᱰᱚᱵᱚᱞ ᱥᱯᱮᱥ ᱮ ᱦᱟᱛᱟᱣᱮᱫᱼᱟ ᱠᱟᱜᱚᱡᱽ ᱨᱮ᱾ ᱟᱨ ᱱᱚᱣᱟ ᱡᱟᱦᱟᱸ ᱟᱵᱚᱣᱟᱜ ᱚᱞ ᱪᱤᱠᱤ ᱢᱮᱱᱟᱜᱼᱟ, ᱚᱱᱟ ᱫᱚ ᱠᱷᱟᱴᱚ ᱠᱷᱟᱴᱚ ᱥᱯᱮᱥ ᱛᱮᱜᱮ, ᱠᱚᱢ ᱴᱷᱟᱶ ᱛᱮᱜᱮ ᱵᱟᱨᱭᱟ ᱞᱟᱭᱤᱱ ᱮᱢ ᱚᱞ ᱠᱮᱜᱼᱟ, ᱯᱮᱭᱟ ᱞᱟᱭᱤᱱ ᱮᱢ ᱚᱞ ᱠᱮᱜᱼᱟ, ᱟᱹᱰᱤ ᱠᱚᱢ ᱴᱷᱟᱶ ᱨᱮ, ᱡᱟᱦᱟᱸ ᱪᱮ ᱦᱟᱱᱟ ᱛᱮᱫᱚ ᱟᱢᱟᱜ ᱴᱷᱟᱶ ᱵᱤᱥᱛᱤᱜᱼᱟ᱾ ᱪᱤᱠᱤᱛᱮ ᱦᱚᱨᱚᱯ ᱠᱚᱢ ᱠᱷᱟᱹᱛᱤᱨ ᱪᱷᱟᱯᱟ ᱟᱨ ᱮᱢᱟᱱ ᱵᱮᱵᱷᱟᱨ ᱠᱷᱚᱨᱪᱟ ᱠᱚᱢ ᱜᱮ ᱦᱩᱭᱩᱜᱼᱟ᱾ ᱠᱚᱢ ᱜᱮ ᱡᱚᱠᱷᱚᱱ ᱦᱩᱭᱩᱜ ᱠᱟᱱᱟ, ᱢᱟᱱᱮ ᱠᱚᱢ ᱴᱷᱟᱶ ᱨᱮ ᱟᱹᱰᱤ ᱰᱷᱮᱨᱮᱢ ᱚᱞ ᱫᱟᱲᱮᱭᱟᱜ ᱠᱟᱱᱟ, ᱮᱱᱠᱷᱟᱡ ᱫᱚ ᱟᱹᱰᱤ ᱠᱚᱢ ᱠᱟᱜᱚᱡᱽ ᱨᱮ ᱟᱹᱰᱤ ᱰᱷᱮᱨᱮᱢ ᱚᱞ ᱠᱮᱭᱟ, ᱮᱱᱠᱷᱟᱱ ᱠᱷᱚᱨᱪᱟ ᱫᱨᱤᱥᱴᱤ ᱠᱷᱚᱱᱟᱜ ᱦᱚᱸ ᱚᱱᱟ ᱫᱚ ᱢᱟᱱᱮ ᱤᱭᱟᱹ ᱜᱮᱭᱟ, ᱠᱷᱚᱨᱪᱟ ᱦᱚᱸ ᱠᱚᱢ ᱜᱮᱭᱟ᱾ ᱚᱱᱟ ᱫᱨᱤᱥᱴᱤ ᱠᱷᱚᱱ ᱦᱚᱸ ᱟᱵᱚᱣᱟᱜ ᱪᱤᱠᱤ ᱫᱚ ᱱᱟᱯᱟᱭ ᱜᱮᱭᱟ᱾ ᱪᱤᱠᱤ ᱫᱚ ᱥᱟᱺᱜᱤᱧ ᱫᱤᱥᱚᱢ ᱛᱮ ᱢᱮᱞᱤᱝ ᱞᱟᱹᱜᱤᱫ ᱦᱚᱸ ᱥᱩᱵᱤᱫᱷᱟ ᱜᱮᱭᱟ᱾ ᱢᱮᱞᱤᱝ ᱢᱮ, ᱠᱚᱢᱯᱩᱴᱟᱨ ᱨᱮ ᱛᱷᱟᱯᱚᱱ ᱜᱚᱫ ᱠᱟᱜ ᱢᱮ, ᱥᱟᱺᱜᱤᱧ ᱫᱤᱥᱚᱢ ᱛᱮ ᱢᱮᱞᱤᱝ, ᱢᱮᱥᱮᱡᱤᱝ, ᱱᱚᱣᱟ ᱠᱚ ᱞᱟᱹᱜᱤᱫ ᱦᱚᱸ ᱥᱩᱵᱤᱫᱷᱟ ᱜᱮᱭᱟ᱾ ᱪᱤᱠᱤ ᱫᱚ ᱟᱹᱫᱤᱵᱟᱹᱥᱤ ᱯᱟᱹᱨᱥᱤ ᱟᱨ ᱡᱮᱜᱮᱛ ᱨᱮᱱᱟᱝ ᱡᱮᱛᱮ ᱯᱟᱹᱨᱥᱤ ᱪᱤᱠᱤ ᱛᱮᱫᱚ ᱚᱞ ᱫᱟᱲᱮᱭᱟᱜᱼᱟ᱾ ᱱᱚᱝᱠᱟᱱᱟᱜ ᱠᱟᱱᱟ ᱡᱟᱦᱟᱸ ᱪᱤᱠᱤ ᱛᱟᱵᱚ, ᱟᱵᱚᱣᱟᱜ ᱚᱞ ᱪᱤᱠᱤ, ᱱᱚᱣᱟ ᱪᱤᱠᱤ ᱛᱮ, ᱱᱚᱣᱟ ᱥᱠᱨᱤᱯᱴ ᱛᱮ, ᱱᱚᱣᱟ ᱦᱚᱨᱚᱯ ᱛᱮ ᱫᱚ ᱡᱮᱜᱮᱛ ᱨᱮ ᱡᱟᱦᱟᱸ ᱜᱮ ᱢᱮᱱᱟᱜ, ᱡᱚᱛᱚ ᱯᱟᱹᱨᱥᱤᱢ ᱚᱞ ᱫᱟᱲᱮᱭᱟᱜᱼᱟ, ᱱᱚᱣᱟᱛᱮ ᱡᱚᱛᱚ ᱛᱷᱟᱯᱚᱱ ᱫᱟᱲᱮᱭᱟᱜᱼᱟ, ᱱᱚᱣᱟ ᱡᱚᱛᱚ ᱟᱲᱟᱝ ᱮ ᱨᱟᱠᱟᱵ ᱫᱟᱲᱮᱭᱟᱜᱼᱟ᱾ ᱱᱚᱝᱠᱟᱱ ᱤᱭᱟᱹ ᱠᱟᱱᱟ, ᱪᱤᱠᱤ ᱠᱟᱱᱟ ᱛᱟᱵᱚᱱ᱾ ᱟᱨᱦᱚᱸ ᱵᱮᱥᱟᱜ ᱢᱮᱱᱟᱜᱼᱟ, ᱱᱚᱣᱟ ᱪᱤᱠᱤ ᱛᱮ ᱟᱹᱫᱤᱵᱟᱹᱥᱤ ᱜᱤᱫᱽᱨᱟᱹ ᱟᱨ ᱟᱵᱚᱨᱮᱱ ᱜᱤᱫᱽᱨᱟᱹ ᱢᱟ ᱛᱟᱹᱦᱩ ᱞᱚᱜᱚᱱ ᱠᱚ ᱪᱮᱫ ᱠᱮᱭᱟ᱾ ᱪᱮᱫ ᱞᱮᱠᱟᱨᱮ? ᱟᱵᱚᱣᱟᱜ ᱠᱟᱞᱪᱟᱨ ᱥᱟᱞᱟᱜ, ᱟᱵᱚᱣᱟᱜ ᱟᱲᱟᱝ ᱥᱟᱞᱟᱜ, ᱟᱵᱚᱣᱟᱜ ᱯᱟᱹᱨᱥᱤ ᱥᱟᱞᱟᱜ ᱱᱚᱣᱟ ᱪᱤᱠᱤ ᱵᱮᱥ ᱥᱟᱹᱜᱟᱹᱭ ᱢᱮᱱᱟᱜᱼᱟ᱾ ᱮᱴᱟᱜ ᱯᱟᱹᱨᱥᱤ, ᱮᱴᱟᱜ ᱪᱤᱠᱤ ᱨᱮᱭᱟᱜ ᱮᱴᱟᱜ ᱪᱤᱠᱤ ᱛᱮ ᱡᱩᱫᱤ ᱟᱵᱚ ᱵᱚᱱ ᱚᱞᱟ, ᱮᱱᱠᱷᱟᱱ ᱮᱴᱟᱜ ᱪᱤᱠᱤ ᱨᱮᱭᱟᱜ ᱦᱚᱨᱚᱯ ᱫᱚ ᱟᱵᱚ ᱯᱟᱹᱨᱥᱤ ᱥᱟᱞᱟᱜ ᱫᱚ ᱥᱟᱹᱜᱟᱹᱭ ᱫᱚ ᱪᱮᱫ ᱦᱚᱸ ᱚᱱᱠᱟ ᱫᱚ ᱵᱟᱹᱱᱩᱜᱼᱟ᱾ ᱚᱱᱟ ᱞᱟᱹᱜᱤᱫ ᱮᱴᱟᱜ ᱯᱟᱹᱨᱥᱤ, ᱮᱴᱟᱜ ᱪᱤᱠᱤ ᱟᱵᱚ ᱩᱭᱦᱟᱹᱨ ᱞᱟᱹᱜᱤᱫ ᱫᱚ ᱴᱟᱭᱤᱢ ᱞᱟᱜᱟᱜᱼᱟ, ᱥᱚᱢᱚᱭ ᱞᱟᱜᱟᱜᱼᱟ᱾ ᱡᱟᱦᱟᱸ ᱪᱮ ᱟᱵᱚᱣᱟᱜ ᱥᱠᱨᱤᱯᱴ ᱵᱟᱝ ᱟᱵᱚᱣᱟᱜ ᱦᱚᱨᱚᱯ ᱛᱮ ᱚᱞ ᱟᱵᱚᱣᱟᱜ ᱪᱤᱠᱤ ᱫᱚ ᱟᱵᱚᱨᱮᱱ ᱜᱤᱫᱽᱨᱟᱹ ᱫᱚ ᱥᱚᱸᱜᱮ ᱠᱚ ᱪᱮᱫ ᱫᱟᱲᱮᱭᱟᱜᱼᱟ᱾ ᱱᱚᱣᱟ ᱦᱩᱭᱩᱜ ᱠᱟᱱᱟ ᱱᱚᱣᱟ ᱪᱤᱠᱤ ᱨᱮᱭᱟᱜ ᱟᱹᱰᱤ ᱢᱟᱨᱟᱝ ᱜᱩᱱ ᱟᱨ ᱟᱹᱰᱤ ᱪᱮᱦᱨᱟ ᱡᱤᱱᱤᱥ, ᱥᱟᱬᱮᱥᱤᱭᱟᱹ ᱡᱤᱱᱤᱥ ᱥᱟᱶᱛᱟ ᱨᱮ ᱱᱚᱣᱟ ᱛᱟᱵᱚᱱ ᱜᱩᱨᱩ ᱜᱚᱢᱠᱮ ᱚᱢᱚᱱ ᱟᱠᱟᱣᱟᱫ ᱵᱚᱱᱟᱭ, ᱪᱮᱫ ᱟᱠᱟᱣᱟᱫ ᱵᱚᱱᱟᱭ, ᱡᱟᱦᱟᱸ ᱪᱮ ᱢᱤᱫ ᱥᱮᱨᱢᱟ ᱦᱩᱭᱩᱜ ᱠᱟᱱᱟ᱾ ᱱᱤᱛᱚᱜ ᱫᱚᱵᱚᱱ ᱦᱤᱡᱩᱜᱼᱟ ᱯᱟᱹᱨᱥᱤ, ᱪᱤᱠᱤ ᱟᱨ ᱯᱟᱹᱨᱥᱤ ᱥᱟᱞᱟᱜ ᱠᱚ ᱢᱮᱱ ᱟᱠᱟᱫ ᱵᱚᱱ, ᱦᱟᱸᱰᱮ ᱱᱟᱦᱟᱜ ᱥᱟᱶ ᱤᱭᱟᱹ ᱢᱮᱱᱟᱜᱼᱟ, ᱥᱟᱛᱟᱢ ᱢᱮᱱᱟᱜᱼᱟ, ᱪᱤᱠᱤ ᱟᱨ ᱯᱟᱹᱨᱥᱤ᱾ ᱛᱟᱨᱯᱚᱨᱮ ᱱᱟᱦᱟᱜ ᱚᱱᱟ ᱨᱮᱭᱟᱜ ᱥᱟᱹᱜᱟᱹᱭ᱾ ᱮᱱᱠᱷᱟᱱ ᱪᱤᱠᱤ ᱨᱮᱭᱟᱜ ᱢᱤᱫᱴᱤᱡ ᱵᱚᱱ ᱧᱟᱢ ᱠᱮᱜᱼᱟ ᱠᱟᱹᱴᱤᱡ ᱠᱟᱛᱷᱟ, ᱟᱨᱦᱚᱸ ᱚᱱᱠᱟ ᱜᱮ ᱯᱟᱹᱨᱥᱤ ᱨᱮᱭᱟᱜ ᱠᱟᱹᱴᱤᱡ ᱠᱟᱛᱷᱟ ᱵᱚᱱ ᱧᱟᱢ ᱧᱚᱜ ᱞᱮᱜᱮ, ᱛᱟᱨᱯᱚᱨᱮ ᱩᱱᱠᱤᱱᱟᱜ ᱪᱮᱫ ᱥᱟᱹᱜᱟᱹᱭ ᱢᱮᱱᱟᱜᱼᱟ ᱚᱱᱟ ᱵᱚᱱ ᱧᱮᱞᱟ ᱱᱟᱦᱟᱜ᱾ ᱟᱫᱚ ᱪᱤᱠᱤ ᱱᱟᱦᱟᱜ ᱡᱟᱦᱟᱸ ᱵᱚᱱ ᱢᱮᱱᱮᱜᱼᱟ ᱯᱟᱹᱨᱥᱤ ᱥᱟᱞᱟᱜ ᱥᱟᱹᱜᱟᱹᱭ, ᱟᱨ ᱯᱟᱹᱨᱥᱤ ᱫᱚ ᱪᱮᱫ ᱠᱟᱱᱟ? ᱮᱱᱟᱝ ᱨᱤᱧ ᱢᱮᱱ ᱟᱠᱟᱫᱼᱟ, ᱪᱤᱠᱤ ᱦᱚᱸᱵᱚᱱ ᱵᱟᱰᱟᱭ ᱜᱮᱭᱟ ᱪᱮᱫ ᱠᱟᱱᱟ, ᱯᱟᱹᱨᱥᱤ ᱦᱚᱸᱵᱚᱱ ᱵᱟᱰᱟᱭ ᱜᱮᱭᱟ, ᱮᱱᱛᱮ ᱨᱮᱦᱚᱸ ᱜᱮ ᱞᱟᱹᱞᱟᱹᱭ ᱡᱚᱝ ᱫᱚ ᱟᱸᱴ ᱜᱮ ᱵᱩᱡᱷᱟᱹᱜ ᱠᱟᱱᱟ᱾ ᱯᱟᱹᱨᱥᱤ ᱫᱚ ᱱᱚᱝᱠᱟᱱ ᱡᱤᱱᱤᱥ ᱠᱟᱱᱟ, ᱱᱩᱠᱩ ᱱᱟᱦᱟᱜ ᱛᱤᱱᱟᱹᱜ ᱜᱟᱱ ᱫᱤᱠᱩ ᱠᱚ ᱢᱮᱱᱟᱜ ᱠᱚᱣᱟ, ᱟᱠᱚ ᱫᱚ ᱚᱱᱟ ᱯᱟᱹᱨᱥᱤ ᱨᱮᱭᱟᱜ, ᱟᱠᱚᱣᱟᱜ ᱞᱮᱝᱜᱩᱭᱮᱡᱽ ᱨᱮᱭᱟᱜ ᱢᱤᱫᱴᱤᱡ ᱥᱚᱛᱚᱱᱛᱨᱚ ᱱᱚᱝᱠᱟ ᱠᱚᱢᱤᱴᱤ ᱛᱟᱠᱚ ᱢᱮᱱᱟᱜᱼᱟ, ᱟᱨ ᱩᱱᱠᱩ ᱦᱚᱸ ᱥᱚᱛᱚᱱᱛᱨᱚ ᱯᱚᱛᱚᱵ ᱠᱚ ᱪᱷᱟᱯᱟᱭᱟ, ᱟᱨ ᱚᱱᱟ ᱯᱚᱛᱚᱵ ᱨᱮ ᱱᱚᱣᱟ ᱚᱞ ᱟᱠᱟᱱᱟ, ᱚᱱᱟ ᱡᱟᱦᱟᱸ ᱧᱮᱞ ᱧᱟᱢ ᱠᱮᱜᱼᱟ, ᱱᱚᱣᱟ ᱚᱞ ᱟᱠᱟᱱᱟ, "Language does not exist in the vacuum." ᱯᱟᱹᱨᱥᱤ ᱫᱚ ᱥᱩᱱ ᱨᱮᱫᱚ ᱵᱟᱭ ᱛᱟᱦᱮᱱᱟ᱾ ᱟᱵᱚᱣᱟᱜ ᱡᱟᱦᱟᱸ ᱯᱟᱹᱨᱥᱤ ᱢᱮᱱᱟᱜᱼᱟ, ᱟᱲᱟᱝ ᱢᱮᱱᱟᱜᱼᱟ, ᱱᱚᱣᱟ ᱫᱚ ᱥᱩᱱ ᱨᱮᱫᱚ ᱵᱟᱭ ᱛᱟᱦᱮᱱᱟ, ᱵᱩᱨᱩ ᱨᱮᱦᱚᱸ ᱵᱟᱭ ᱛᱟᱦᱮᱱᱟ, ᱫᱷᱤᱨᱤ ᱨᱮᱦᱚᱸ ᱵᱟᱭ ᱛᱟᱦᱮᱱᱟ, ᱫᱟᱨᱮ ᱨᱮ ᱵᱟᱭ ᱛᱟᱦᱮᱱᱟ, ᱫᱟᱜ ᱨᱮᱦᱚᱸ ᱵᱟᱭ ᱛᱟᱦᱮᱱᱟ᱾ ᱮᱱᱠᱷᱟᱱ ᱫᱚ ᱚᱠᱟᱨᱮ ᱛᱟᱦᱮᱱᱟ ᱯᱟᱹᱨᱥᱤ ᱫᱚ? ᱟᱵᱚ ᱡᱮ ᱡᱟᱦᱟᱸ ᱱᱚᱣᱟ ᱯᱟᱹᱨᱥᱤ ᱵᱚᱱ ᱨᱚᱲ ᱠᱟᱱᱟ, ᱚᱱᱟ ᱫᱚ ᱚᱠᱟᱨᱮ ᱛᱟᱦᱮᱱᱟ? ᱚᱱᱟ ᱯᱟᱹᱨᱥᱤ ᱫᱚ ᱤᱧ ᱴᱷᱮᱱ ᱛᱟᱦᱮᱱᱟ, ᱟᱢ ᱴᱷᱮᱱ ᱛᱟᱦᱮᱱᱟ, ᱟᱡ ᱴᱷᱮᱱ ᱛᱟᱦᱮᱱᱟ, ᱟᱹᱠᱤᱱ ᱴᱷᱮᱱ ᱛᱟᱦᱮᱱᱟ, ᱟᱠᱚ ᱴᱷᱮᱱ ᱛᱟᱦᱮᱱᱟ, ᱟᱵᱚ ᱴᱷᱮᱱ ᱛᱟᱦᱮᱱᱟ᱾ ᱢᱟᱱᱮ, ᱚᱱᱟ ᱨᱮᱭᱟᱜ ᱢᱮᱱᱮᱛ ᱦᱩᱭᱩᱜ ᱠᱟᱱᱟ ᱡᱮ ᱯᱟᱹᱨᱥᱤ ᱫᱚ ᱢᱤᱫᱴᱤᱡ ᱠᱚᱢᱩᱱᱤᱴᱤ ᱨᱮ ᱛᱟᱦᱮᱱᱟ, ᱟᱨ ᱵᱟᱠᱷᱟᱡ ᱫᱚ ᱢᱤᱫᱴᱤᱡ ᱡᱟᱹᱛᱤ ᱨᱮ ᱛᱟᱦᱮᱱᱟ᱾ ᱚᱱᱟ ᱫᱚ ᱮᱴᱟᱜ ᱨᱮᱫᱚ ᱵᱟᱭ ᱛᱟᱦᱮᱸ ᱠᱮᱭᱟ᱾ ᱥᱚᱛᱚᱱᱛᱨᱚ ᱢᱤᱫᱴᱤᱡ ᱡᱟᱹᱛᱤ ᱛᱟᱦᱮᱱᱟ ᱚᱱᱟ ᱧᱩᱛᱩᱢ ᱛᱮ, ᱟᱨ ᱩᱱᱠᱩ ᱡᱟᱹᱛᱤ ᱚᱱᱟ ᱯᱟᱹᱨᱥᱤ ᱫᱚ ᱟᱠᱚ ᱵᱮᱵᱷᱟᱨ ᱟᱠᱟ ᱠᱚ ᱛᱟᱦᱮᱱᱟ, ᱟᱨ ᱩᱱᱠᱩ ᱫᱚᱠᱚ ᱦᱩᱭᱩᱜ ᱠᱟᱱᱟ ᱠᱚᱢᱩᱱᱤᱴᱤ, ᱡᱟᱦᱟᱸ ᱠᱚ ᱢᱮᱛᱟᱣ ᱠᱟᱱᱟ ᱫᱤᱠᱩ ᱛᱮ ᱜᱩᱥᱴᱤ ᱠᱚ ᱢᱮᱛᱟᱣ ᱠᱟᱱᱟ, ᱢᱤᱫ ᱜᱩᱥᱴᱤ ᱠᱚ ᱛᱟᱦᱮᱱᱟ᱾ ᱩᱱᱠᱩ ᱜᱩᱥᱴᱤ ᱢᱮᱥᱟ ᱠᱟᱛᱮ ᱚᱱᱟ ᱯᱟᱹᱨᱥᱤ ᱛᱮ ᱵᱷᱟᱵᱽ ᱠᱚ ᱪᱟᱯᱟᱞᱟ, ᱚᱱᱟ ᱜᱮ ᱦᱩᱭᱩᱜ ᱠᱟᱱᱟ ᱯᱟᱹᱨᱥᱤ᱾ ᱟᱵᱚ ᱡᱟᱦᱟᱸ ᱟᱲᱟᱝ ᱛᱮ ᱵᱷᱟᱵᱽ ᱵᱚ ᱪᱟᱯᱟᱞ ᱠᱟᱱᱟ, ᱚᱱᱟ ᱜᱮ ᱯᱟᱹᱨᱥᱤ ᱵᱚᱱ ᱢᱮᱛᱟᱜ ᱠᱟᱱᱟ᱾ ᱯᱟᱹᱨᱥᱤ ᱨᱮᱭᱟᱜ ᱵᱷᱟᱵᱽ ᱫᱚ ᱨᱚᱲ ᱛᱮ ᱟᱨ ᱚᱞ ᱛᱮᱵᱚ ᱯᱷᱚᱴᱮᱞ ᱫᱟᱲᱮᱭᱟᱜᱼᱟ᱾ ᱨᱚᱲ ᱛᱮᱦᱚᱸ ᱵᱚᱱ ᱢᱮᱱ ᱫᱟᱲᱮᱭᱟᱜ ᱠᱟᱱ ᱜᱮᱭᱟ, ᱡᱟᱦᱟᱸ ᱵᱚᱱ ᱨᱚᱲ ᱠᱟᱱᱟ, ᱱᱚᱣᱟ ᱜᱮᱛᱚ ᱯᱟᱹᱨᱥᱤ ᱢᱟ ᱱᱟᱦᱟᱜ᱾ ᱟᱨ ᱚᱱᱟ ᱫᱚ ᱚᱞ ᱠᱟᱛᱮ ᱦᱚᱸ ᱵᱚᱱ ᱫᱚᱦᱚ ᱫᱟᱲᱮᱭᱟᱜᱼᱟ, ᱟᱨ ᱚᱱᱠᱟᱛᱮ ᱚᱱᱟ ᱫᱚᱵᱚᱱ ᱯᱷᱚᱴᱮᱞ ᱫᱟᱲᱮᱭᱟᱜᱼᱟ᱾ ᱤᱠᱷᱟᱹᱱ ᱱᱤᱛᱚᱜ ᱵᱚᱱ ᱧᱮᱞ ᱧᱚᱜ ᱞᱮᱜᱮ ᱱᱟᱥᱮᱱᱟᱜ, ᱦᱟᱱᱟ ᱡᱟᱦᱟᱸ ᱢᱟᱱᱮ ᱪᱤᱠᱤ ᱨᱮᱭᱟᱜ ᱦᱚᱸ ᱪᱮᱫ ᱞᱮᱠᱟ ᱵᱚ ᱛᱩᱞᱟᱹ ᱢᱟᱢᱞᱟ ᱠᱮᱜᱼᱟ, ᱯᱟᱹᱨᱥᱤ ᱦᱚᱸ ᱠᱟᱹᱴᱤᱡ ᱡᱮᱜᱮᱛ ᱨᱮᱭᱟᱜ ᱯᱟᱹᱨᱥᱤ ᱥᱟᱞᱟᱜ ᱠᱟᱹᱴᱤᱡ ᱵᱚᱱ ᱛᱩᱞᱟᱹ ᱢᱟᱢᱞᱟ ᱧᱚᱜᱟ᱾ ᱱᱚᱣᱟ ᱨᱮ ᱢᱤᱫᱴᱤᱡ ᱯᱚᱛᱚᱵ ᱢᱮᱱᱟᱜᱼᱟ, ᱣᱦᱟᱭᱴᱤᱠᱟᱨᱥ ᱣᱟᱨᱞᱰ ᱚᱯᱷ ᱯᱷᱮᱠᱴᱥ ᱵᱩᱠ᱾ ᱚᱱᱟ ᱨᱮᱭᱟᱜ ᱦᱤᱥᱟᱹᱵ ᱛᱮ ᱢᱤᱫᱴᱤᱡ ᱚᱠᱟᱨᱮᱢ ᱧᱟᱢ ᱠᱮᱜᱼᱟ, ᱛᱚ ᱱᱚᱣᱟ ᱢᱤᱫᱴᱤᱡ ᱠᱩᱠᱞᱤ ᱦᱤᱡᱩᱜᱼᱟ᱾ ᱮᱱᱠᱷᱟᱱ ᱢᱤᱫᱴᱤᱡ ᱯᱚᱛᱚᱵ ᱢᱮᱱᱟᱜᱼᱟ, ᱚᱱᱟᱨᱮ ᱚᱞ ᱟᱠᱟᱱᱟ ᱡᱮ ᱡᱮᱜᱮᱛ ᱨᱮ 6912 ᱴᱤ ᱯᱟᱹᱨᱥᱤ ᱢᱮᱱᱟᱜᱼᱟ᱾ ᱚᱱᱟ ᱠᱷᱚᱱ ᱟᱹᱰᱤ ᱵᱤᱥᱛᱤ ᱢᱮᱱᱟᱜᱼᱟ, ᱛᱤᱱᱟᱹᱜ ᱪᱚ ᱱᱟᱦᱟᱜ ᱞᱮᱠᱷᱟ ᱨᱮ ᱵᱟᱝ ᱦᱤᱡᱩᱜ ᱠᱟᱱᱟ᱾ ᱡᱟᱦᱟᱸ ᱠᱚ ᱱᱟᱦᱟᱜ ᱞᱮᱠᱷᱟ ᱨᱮ ᱦᱤᱡᱩᱜ ᱠᱟᱱᱟ, ᱟᱫᱚ ᱚᱱᱟ ᱠᱚ ᱦᱤᱥᱟᱹᱵ ᱛᱮ 60,912, ᱩᱱᱟᱹᱜ ᱰᱷᱮᱨ ᱡᱮᱜᱮᱛ ᱨᱮ ᱯᱟᱹᱨᱥᱤ ᱢᱮᱱᱟᱜᱼᱟ ᱢᱮᱱᱛᱮ ᱱᱟᱦᱟᱜ ᱯᱟᱹᱨᱥᱤ ᱡᱟᱦᱟᱸ ᱠᱚᱠᱚ ᱦᱤᱥᱟᱹᱵᱮᱜᱼᱟ ᱡᱮᱜᱮᱛ ᱨᱮᱭᱟᱜ, ᱩᱱᱠᱩ ᱠᱚᱣᱟᱜ ᱦᱤᱥᱟᱹᱵ ᱛᱮ 6912 ᱴᱤ ᱢᱮᱱᱟᱜᱼᱟ᱾ ᱚᱸᱰᱮ ᱠᱷᱚᱱ ᱫᱚ 516 ᱴᱤ, ᱢᱮᱱ ᱞᱮᱠᱷᱟᱱ ᱫᱚ 56 50%, ᱟᱨ 16 ᱜᱚᱴᱮᱡ ᱤᱱᱟᱹ ᱯᱟᱹᱨᱥᱤ ᱫᱚ ᱨᱩᱣᱟᱹᱜ ᱠᱟᱱᱟ ᱠᱚ, ᱜᱩᱡᱩᱜ ᱠᱟᱱᱟ ᱠᱚ, ᱜᱩᱡᱩᱜ ᱞᱟᱹᱜᱤᱫᱚᱜ, ᱩᱱᱠᱩ ᱫᱚ ᱜᱩᱡᱩᱜ ᱞᱟᱹᱜᱤᱫᱚᱜ ᱠᱚ᱾ 516ᱴᱤ ᱯᱟᱹᱨᱥᱤ ᱢᱮᱱᱟᱜᱼᱟ, ᱩᱱᱠᱩ ᱫᱚᱠᱚ ᱨᱩᱣᱟᱹᱜ ᱠᱟᱱᱟ ᱱᱟᱦᱟᱜ᱾ ᱨᱩᱣᱟᱹᱜ ᱠᱟᱱᱟ ᱠᱚ ᱢᱟᱱᱮ ᱛᱮᱦᱮᱧ ᱠᱚ ᱜᱩᱡᱩᱜᱼᱟ, ᱟᱨ ᱵᱟᱠᱷᱟᱡ ᱫᱚ ᱜᱟᱯᱟ ᱦᱚᱸᱠᱚ ᱜᱚᱡ ᱫᱟᱲᱮᱭᱟᱜᱼᱟ ᱱᱟᱦᱟᱜ᱾ ᱛᱟᱨ ᱢᱟᱱᱮ ᱱᱚᱣᱟ ᱵᱚ ᱵᱩᱡᱷᱟᱹᱣᱮᱜᱼᱟ, ᱯᱟᱹᱨᱥᱤ ᱦᱚᱸ ᱢᱤᱫ ᱫᱤᱱ ᱦᱤᱞᱳᱜ ᱜᱩᱡᱩᱜ ᱜᱮᱭᱟ ᱟᱨ ᱯᱟᱹᱨᱥᱤ ᱦᱚᱸᱭ ᱨᱩᱣᱟᱹᱜ ᱜᱮᱭᱟ᱾ ᱟᱹᱰᱤ ᱦᱟᱦᱟᱲᱟ ᱨᱮᱭᱟᱜ ᱠᱟᱛᱷᱟ᱾ ᱟᱢ ᱴᱷᱮᱱ ᱢᱮᱱᱟᱜᱼᱟ, ᱤᱧ ᱴᱷᱮᱱ ᱢᱮᱱᱟᱜᱼᱟ, ᱟᱨ ᱨᱩᱣᱟᱹᱜ ᱠᱟᱱᱟᱭ ᱩᱱᱤ ᱫᱚ ᱪᱮᱫ ᱞᱮᱠᱟ? ᱦᱚᱲᱮ ᱨᱩᱣᱟᱹᱜ ᱠᱟᱱᱟ, ᱯᱟᱹᱨᱥᱤ ᱨᱩᱣᱟᱹᱜ ᱠᱟᱱᱟᱭ᱾ ᱪᱮᱫ ᱞᱮᱠᱟᱭ ᱨᱩᱣᱟᱹᱜᱼᱟ ᱯᱟᱹᱨᱥᱤ? ᱛᱮᱦᱮᱧ ᱟᱞᱮ ᱚᱲᱟᱜ ᱨᱮ ᱟᱞᱮ ᱞᱮ ᱨᱚᱲ ᱠᱟᱱᱟ, ᱟᱹᱰᱤ ᱱᱟᱯᱟᱭ ᱜᱮ, ᱨᱟᱹᱥᱠᱟᱹ ᱜᱮ, ᱞᱟᱸᱫᱟ ᱡᱚᱝ ᱠᱟᱱᱟᱞᱮ, ᱠᱟᱹᱦᱱᱤᱭᱮᱜᱼᱟ ᱞᱮ, ᱠᱩᱫᱩᱢᱮᱜᱼᱟ ᱞᱮ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱤᱧ ᱨᱤᱱ ᱜᱤᱫᱽᱨᱟᱹᱧ ᱯᱟᱲᱦᱟᱣ ᱠᱮᱫ ᱠᱚᱣᱟ ᱟᱬᱜᱟᱛ ᱠᱷᱚᱱᱟᱜ, ᱡᱚᱱᱚᱢ ᱛᱚᱨᱟ ᱠᱷᱚᱱᱟᱜ ᱤᱧ ᱨᱤᱱ ᱜᱤᱫᱽᱨᱟᱹ ᱤᱧᱟᱹᱜ ᱯᱟᱹᱨᱥᱤ ᱛᱮ ᱨᱚᱲᱤᱧ ᱪᱮᱫ ᱟᱫ ᱠᱚᱣᱟ, ᱟᱲᱟᱝ ᱤᱧ ᱪᱮᱫ ᱟᱫ ᱠᱚᱣᱟ, ᱟᱭᱳ ᱟᱲᱟᱝ ᱛᱮ ᱨᱚᱲᱤᱧ ᱪᱮᱫ ᱟᱫ ᱠᱚᱣᱟ᱾ ᱤᱠᱷᱟᱹᱱ ᱤᱧ ᱨᱤᱱ ᱜᱚᱲᱚᱢ ᱜᱤᱫᱽᱨᱟᱹ ᱡᱚᱠᱷᱚᱱ ᱠᱚ ᱦᱤᱡᱩᱜ ᱠᱟᱱᱟ, ᱩᱱᱠᱩ ᱫᱚ ᱤᱝᱞᱤᱥ ᱢᱤᱰᱤᱭᱟᱢ ᱛᱮᱠᱚ ᱚᱞᱚᱜ ᱠᱟᱱᱟ, ᱟᱨ ᱵᱟᱠᱷᱟᱡ ᱫᱚ ᱮᱴᱟᱜ ᱢᱤᱰᱤᱭᱟᱢ ᱛᱮ᱾ ᱡᱟᱱᱟᱢ ᱛᱚᱨᱟ ᱠᱷᱚᱱᱟᱜ ᱜᱮ ᱮᱴᱟᱜ ᱵᱷᱟᱵᱽ, ᱮᱴᱟᱜ ᱟᱲᱟᱝ ᱛᱮ ᱵᱷᱟᱵᱽ ᱠᱚ ᱪᱟᱯᱟᱞ ᱠᱟᱱᱟ᱾ ᱮᱴᱟᱜ ᱟᱲᱟᱝ ᱛᱮ ᱵᱷᱟᱵᱽ ᱠᱚ ᱪᱟᱯᱟᱞ ᱠᱟᱱ ᱠᱷᱟᱱ ᱟᱭᱳ ᱟᱲᱟᱝ ᱫᱚ ᱟᱫᱚ ᱠᱚ ᱦᱤᱲᱤᱧᱮᱜᱼᱟ᱾ ᱮᱱᱠᱷᱟᱡ ᱫᱚ ᱤᱧ ᱨᱤᱱ ᱜᱤᱫᱽᱨᱟᱹ ᱢᱟᱠᱚ ᱪᱮᱫ ᱠᱮᱫ ᱜᱮᱭᱟ, ᱦᱟᱹᱱᱠᱩ ᱢᱟ ᱵᱟᱠᱚ ᱪᱮᱫ ᱞᱮᱜᱼᱟ᱾ ᱮᱱᱠᱷᱟᱡ ᱫᱚ ᱤᱧᱟᱹᱜ ᱡᱟᱦᱟᱸ ᱜᱟᱨᱮᱥᱴᱤ ᱢᱮᱱᱟᱜᱼᱟ, ᱚᱱᱟ ᱜᱟᱨᱮᱥᱴᱤ ᱨᱮ ᱚᱱᱟ ᱟᱲᱟᱝ ᱫᱚ ᱢᱩᱪᱟᱹᱫᱚᱜ ᱠᱟᱱᱟ᱾ ᱜᱟᱲᱢᱟᱫ ᱜᱟᱲᱢᱟᱫ ᱠᱚ ᱨᱚᱲ ᱠᱟᱱ ᱠᱷᱟᱱ ᱫᱚ ᱚᱱᱟ ᱫᱚ ᱵᱟᱧᱪᱟᱜ ᱠᱟᱱᱟ ᱱᱟᱦᱟᱜ, ᱱᱟᱥᱮᱱᱟᱜ ᱫᱚ ᱚᱱᱟ ᱫᱚ ᱨᱩᱣᱟᱹᱜ ᱯᱚᱡᱤᱥᱚᱱ ᱨᱮ ᱛᱟᱦᱮᱱ ᱠᱟᱱᱟ᱾ ᱤᱠᱷᱟᱹᱱ ᱛᱤᱱ ᱡᱚᱦᱚᱜ ᱪᱚ ᱱᱟᱦᱟᱜ ᱵᱤᱞᱠᱩᱞ ᱵᱟᱠᱚ ᱨᱚᱲᱟ, ᱩᱱ ᱡᱚᱦᱚᱜ ᱫᱚ ᱜᱚᱡ ᱩᱛᱟᱹᱨᱚᱜᱼᱟ᱾ ᱚᱱᱠᱟ ᱜᱮ ᱚᱱᱟ ᱫᱚ ᱠᱟᱹᱡ ᱠᱟᱹᱡ ᱛᱮ ᱠᱚᱢᱩᱱᱤᱴᱤ ᱛᱮ ᱥᱮᱱᱚᱜᱼᱟ᱾ ᱠᱚᱢᱩᱱᱤᱴᱤ ᱨᱤᱱ ᱦᱚᱲ ᱩᱱᱠᱩ ᱵᱟᱠᱚ ᱨᱚᱲᱟ, ᱛᱟᱭᱚᱢ ᱫᱚ ᱚᱱᱟ ᱫᱚ ᱜᱩᱡᱩᱜᱼᱟ ᱟᱨ ᱚᱱᱟ ᱫᱚ ᱞᱚᱯᱚᱜᱼᱟ ᱱᱚᱣᱟ ᱫᱩᱱᱤᱭᱟᱹ ᱠᱷᱚᱱᱟᱜ᱾ ᱱᱤᱛᱚᱜ ᱫᱚ ᱜᱚᱨᱚᱵᱽ ᱵᱚᱱ ᱵᱩᱡᱷᱟᱹᱣᱟ, ᱨᱟᱹᱥᱠᱟᱹ ᱵᱚᱱ ᱵᱩᱡᱷᱟᱹᱣᱟ᱾ ᱤᱧ ᱦᱚᱸ ᱱᱚᱣᱟᱧ ᱵᱩᱡᱷᱟᱹᱣᱮᱜᱼᱟ, ᱟᱹᱰᱤ ᱜᱚᱨᱚᱵᱽ ᱥᱟᱶᱛᱟ ᱨᱤᱧ ᱡᱚᱱᱚᱢ ᱟᱠᱟᱱᱟ, ᱡᱮ ᱪᱤᱠᱤ ᱢᱮᱱᱟᱜᱼᱟ, ᱟᱵᱚᱣᱟᱜ ᱚᱞ ᱪᱤᱠᱤ ᱢᱮᱱᱟᱜᱼᱟ᱾ ᱱᱤᱛᱚᱜ ᱫᱚ ᱜᱩᱡᱩᱜ ᱵᱚᱛᱚᱨ ᱫᱚ ᱱᱟᱦᱟᱜ ᱵᱟᱹᱱᱩᱜᱼᱟ᱾ ᱱᱚᱝᱠᱟᱱ ᱚᱠᱛᱚ ᱵᱚᱱ ᱥᱮᱴᱮᱨ ᱟᱠᱟᱜᱼᱟ᱾ ᱟᱹᱰᱤ ᱨᱟᱹᱥᱠᱟᱹ ᱨᱮᱭᱟᱜ ᱠᱟᱛᱷᱟ᱾ ᱚᱱᱟ ᱜᱮᱠᱚ ᱢᱮᱱᱮᱜᱼᱟ, ᱢᱟᱱᱮ ᱥᱚᱲᱚᱢ ᱫᱤᱥᱚᱢ ᱨᱮᱵᱚᱱ ᱡᱚᱱᱚᱢ ᱟᱠᱟᱱᱟ, ᱟᱹᱰᱤ ᱱᱟᱯᱟᱭ ᱫᱤᱥᱚᱢ ᱨᱮᱵᱚᱱ ᱡᱚᱱᱚᱢ ᱟᱠᱟᱱᱟ, ᱥᱚᱨᱮᱥ ᱫᱤᱥᱚᱢ ᱨᱮᱵᱚᱱ ᱡᱟᱱᱟᱢ ᱟᱠᱟᱱᱟ᱾ ᱮᱱᱠᱷᱟᱡ ᱫᱚ ᱟᱵᱚ ᱫᱚ ᱢᱟᱱᱮ ᱨᱩᱣᱟᱹ ᱦᱮᱡ ᱫᱟᱲᱮᱭᱟᱜᱼᱟ, ᱤᱠᱷᱟᱹᱱ ᱵᱟᱵᱚ ᱜᱚᱡ ᱫᱟᱲᱮᱭᱟᱜᱼᱟ᱾ ᱯᱟᱹᱨᱥᱤ ᱨᱩᱣᱟᱹᱜᱼᱟᱭ, ᱵᱟᱭ ᱜᱩᱡᱩᱜᱼᱟ, ᱠᱟᱨᱚᱱ ᱪᱤᱠᱤ ᱢᱮᱱᱟᱜᱼᱟ᱾ ᱜᱩᱡᱩᱜ ᱠᱷᱟᱱᱮ ᱪᱤᱠᱤ ᱵᱟᱧᱪᱟᱣ ᱮᱭᱟ᱾ ᱟᱫᱚ ᱵᱟᱢ ᱨᱚᱲ ᱩᱛᱟᱹᱨ ᱠᱷᱟᱡ ᱫᱚ ᱱᱤᱥᱪᱚᱭ ᱜᱮᱭᱟ᱾ ᱟᱫᱚ ᱚᱱᱟ ᱠᱷᱟᱹᱛᱤᱨ ᱛᱮ ᱥᱟᱦᱮᱵᱽ ᱠᱚ ᱢᱮᱱ ᱟᱠᱟᱫᱼᱟ, "Language last longer than empire." ᱟᱭᱥᱣᱟ ᱛᱤᱥ ᱦᱚᱸ ᱵᱟᱭ ᱫᱟᱹᱵᱤ ᱟᱠᱟᱫᱼᱟ ᱡᱮ ᱟᱞᱮ ᱫᱚ ᱫᱤᱥᱚᱢ ᱮᱢᱟ ᱞᱮᱯᱮ᱾ ᱟᱨ ᱡᱟᱦᱟᱸ ᱡᱮ ᱯᱟᱹᱨᱥᱤ ᱪᱮᱛᱟᱱ ᱨᱮ ᱱᱟᱦᱟᱜ ᱥᱚᱝᱥᱛᱷᱟ ᱢᱮᱱᱟᱜᱼᱟ, ᱩᱱᱠᱩ ᱫᱚ ᱵᱟᱠᱚ ᱫᱟᱹᱵᱤ ᱟᱠᱟᱫᱼᱟ ᱟᱞᱮ ᱫᱤᱥᱚᱢ ᱮᱢᱟ ᱞᱮᱯᱮ ᱢᱮᱱᱛᱮ᱾ ᱠᱟᱨᱚᱱ ᱩᱱᱠᱩ ᱠᱚ ᱵᱟᱰᱟᱭ ᱟᱠᱟᱫᱼᱟ ᱡᱮ ᱯᱟᱹᱨᱥᱤ ᱵᱚᱱ ᱵᱟᱧᱪᱟᱣ ᱞᱮᱠᱷᱟᱱ ᱯᱟᱹᱨᱥᱤ ᱛᱮᱫᱚ ᱟᱹᱰᱤ ᱫᱤᱱ ᱵᱚᱱ ᱵᱟᱧᱪᱟᱜᱼᱟ, ᱫᱤᱥᱚᱢ ᱜᱩᱡᱩᱜᱼᱟ ᱯᱟᱪᱷᱮ, ᱮᱱᱛᱮ ᱨᱮᱦᱚᱸ ᱟᱵᱚ ᱫᱚ ᱵᱟᱧᱪᱟᱣ ᱜᱮᱵᱚᱱ ᱛᱟᱦᱮᱱᱟ᱾ ᱚᱱᱟᱜᱮ ᱫᱤᱠᱩ ᱠᱚ ᱢᱮᱱᱮᱜᱼᱟ, ᱥᱟᱦᱮᱵᱽ ᱠᱚ ᱢᱮᱱᱮᱜᱼᱟ, "Language last longer than empire." ᱧᱮᱞ ᱞᱮᱜᱮ ᱵᱚᱱ ᱳᱰᱤᱥᱟ ᱨᱮ, ᱱᱚᱰᱮ ᱦᱚᱸ ᱠᱚᱞᱤᱝᱜᱚ ᱛᱟᱦᱮᱸ ᱠᱟᱱᱟ, ᱩᱰᱨᱚ ᱛᱟᱦᱮᱸ ᱠᱟᱱᱟ, ᱩᱛᱠᱚᱲᱚ ᱛᱟᱦᱮᱸ ᱠᱟᱱᱟ, ᱚᱠᱟᱭᱮᱱᱟ? ᱠᱚᱞᱤᱝᱜᱚ ᱦᱚᱸ ᱵᱟᱹᱱᱩᱜᱼᱟ, ᱩᱰᱨᱚ ᱵᱟᱹᱱᱩᱜᱼᱟ, ᱟᱨ ᱩᱛᱠᱚᱲᱚ ᱦᱚᱸ ᱵᱟᱹᱱᱩᱜᱼᱟ᱾ ᱤᱠᱷᱟᱹᱱ ᱟᱠᱚᱣᱟᱜ ᱯᱟᱹᱨᱥᱤ ᱫᱚᱠᱚ ᱫᱚᱦᱚ ᱟᱠᱟᱫ ᱜᱮᱭᱟ, ᱚᱱᱟ ᱠᱚ ᱨᱚᱲ ᱠᱟᱱ ᱠᱷᱟᱹᱛᱤᱨ᱾ ᱛᱚ, ᱱᱚᱜᱼᱚ ᱱᱚᱝᱠᱟᱱ ᱡᱤᱱᱤᱥ ᱠᱟᱱᱟ ᱯᱟᱹᱨᱥᱤ ᱫᱚ᱾ ᱟᱵᱚᱣᱟᱜ ᱡᱟᱦᱟᱸ ᱯᱟᱹᱨᱥᱤ ᱢᱮᱱᱟᱜᱼᱟ, ᱚᱱᱟ ᱯᱟᱹᱨᱥᱤ ᱛᱮᱦᱚᱸ ᱟᱵᱚ ᱥᱟᱱᱛᱟᱲ ᱵᱚᱭᱦᱟ ᱠᱚ ᱡᱚᱛᱚ ᱵᱟᱧᱪᱟᱣ ᱫᱟᱲᱮᱭᱟᱜᱼᱟ ᱵᱚᱱ ᱢᱮᱱᱛᱮ ᱟᱸᱥ ᱢᱮᱱᱟᱜᱼᱟ᱾ ᱟᱨ ᱱᱤᱛᱚᱜ ᱦᱟᱹᱵᱤᱡ ᱱᱚᱜᱼᱚᱭ ᱵᱚᱱ ᱞᱟᱹᱲᱦᱟᱹᱭ ᱠᱟᱱ ᱜᱮᱭᱟ ᱱᱟᱦᱟᱜ, ᱟᱨᱦᱚᱸ ᱪᱮᱫ ᱞᱮᱠᱟᱨᱮ ᱚᱱᱟ ᱫᱚ ᱥᱟᱜᱮᱱ ᱟᱠᱟ ᱵᱚᱱ ᱛᱟᱦᱮᱱᱟ᱾ ᱮᱱᱠᱷᱟᱱ ᱫᱚ ᱪᱤᱠᱤ ᱟᱨ ᱯᱟᱹᱨᱥᱤ ᱵᱤᱥᱚᱭ ᱛᱮ ᱠᱟᱹᱴᱤᱡ ᱵᱚᱱ ᱵᱟᱰᱟᱭ ᱠᱮᱜᱼᱟ᱾ ᱟᱫᱚ ᱜᱟᱞᱚᱪᱤᱭᱟᱹ ᱦᱤᱥᱟᱹᱵ ᱛᱮ ᱠᱟᱹᱴᱤᱡ ᱱᱟᱦᱟᱜ ᱯᱟᱞᱮ ᱱᱟᱥᱮᱱᱟᱜ ᱫᱚ ᱥᱚᱢᱚᱭ ᱤᱫᱤ ᱠᱮᱜᱼᱟ, ᱢᱚᱱᱮ ᱛᱮᱫᱚ ᱱᱟᱦᱟᱜ ᱟᱹᱰᱤ ᱠᱷᱟᱴᱚ ᱜᱮ ᱱᱟᱦᱟᱜ ᱤᱧ ᱥᱟᱯᱲᱟᱣ ᱟᱠᱟᱱᱟ ᱢᱮᱱᱛᱮ᱾ ᱟᱫᱚ ᱜᱟᱞᱚᱪᱤᱭᱟᱹ ᱠᱚ ᱠᱚᱢ ᱜᱮᱭᱟ ᱱᱟᱦᱟᱜ, ᱮᱱᱛᱮ ᱨᱮᱦᱚᱸ ᱜᱮ 2 ᱜᱷᱚᱱᱴᱟ ᱛᱟᱭᱚᱢ ᱨᱮ ᱢᱮᱱᱟᱜ ᱵᱚᱱ ᱠᱷᱟᱱ ᱫᱚ ᱟᱨᱦᱚᱸ ᱛᱟᱹᱣ ᱠᱷᱟᱴᱚ ᱦᱩᱭᱩᱜ ᱜᱮᱭᱟ᱾ ᱮᱱᱠᱷᱟᱱ ᱫᱚ ᱪᱤᱠᱤ ᱟᱨ ᱯᱟᱹᱨᱥᱤ ᱥᱟᱶ ᱱᱤᱛᱚᱜ ᱫᱚ ᱥᱟᱹᱜᱟᱹᱭ ᱱᱟᱦᱟᱜ᱾ ᱤᱧᱟᱹᱜ ᱥᱟᱛᱟᱢ ᱱᱚᱣᱟ ᱜᱮ ᱢᱮᱱᱮᱜᱼᱟᱭ, ᱪᱤᱠᱤ ᱟᱨ ᱯᱟᱹᱨᱥᱤ ᱥᱟᱶ ᱥᱟᱹᱜᱟᱹᱭ ᱟᱨ ᱞᱟᱹᱠᱛᱤ ᱱᱟᱦᱟᱜ᱾ ᱟᱫᱚ ᱱᱤᱛᱚᱜ ᱫᱚ ᱚᱱᱟ ᱥᱟᱹᱜᱟᱹᱭ, ᱪᱤᱠᱤ ᱟᱨ ᱯᱟᱹᱨᱥᱤ ᱨᱮᱭᱟᱜ ᱥᱟᱹᱜᱟᱹᱭ ᱛᱟᱹᱠᱤᱱ ᱪᱮᱫ ᱢᱮᱱᱟᱜᱼᱟ? ᱛᱚ ᱮᱱᱟᱝ ᱨᱮ ᱢᱮᱱ ᱟᱠᱟᱱᱟ, ᱪᱤᱠᱤ ᱟᱨ ᱯᱟᱹᱨᱥᱤᱭᱟᱜ ᱥᱟᱹᱜᱟᱹᱭ ᱫᱚ ᱱᱟᱦᱟᱜ ᱚᱯᱚᱨ ᱡᱚᱯᱚᱨ ᱜᱮᱭᱟ᱾ ᱵᱟᱱᱟᱨ ᱪᱤᱠᱤ ᱟᱨ ᱯᱟᱹᱨᱥᱤ ᱵᱟᱱᱟᱨ ᱟᱹᱠᱤᱱ ᱢᱤᱫ ᱢᱤᱫ ᱛᱮᱠᱤᱱ ᱫᱟᱹᱲ ᱞᱮ ᱮᱱᱟᱝ ᱜᱮ ᱱᱟᱦᱟᱜ ᱩᱱᱠᱤᱱ ᱱᱟᱦᱟᱜ ᱠᱤᱱ, ᱦᱟᱹᱱᱤ ᱦᱚᱸ ᱱᱩᱭᱮ ᱥᱟᱵ ᱫᱚᱦᱚᱭᱮᱭᱟ ᱟᱨ ᱱᱩᱭ ᱦᱚᱸ ᱦᱟᱹᱱᱤ ᱯᱟᱸᱡᱟ ᱫᱟᱲᱮᱭᱟᱭᱟᱭ᱾ ᱮᱱᱟᱝ ᱨᱮ ᱢᱮᱱ ᱟᱠᱟᱱᱟ, "Chiki is the carrier of language." ᱪᱤᱠᱤ ᱫᱚ ᱢᱟᱱᱮ ᱯᱟᱹᱨᱥᱤ ᱱᱟᱦᱟᱜ ᱮ ᱜᱚᱜ ᱤᱫᱤᱭᱮᱭᱟ᱾ ᱮᱱᱠᱷᱟᱱ ᱯᱟᱹᱨᱥᱤ ᱫᱚ ᱪᱤᱠᱤ ᱴᱷᱮᱱ ᱦᱚᱸ ᱩᱱᱤ ᱡᱩᱫᱤ ᱟᱡ ᱩᱪᱟᱹᱲᱚᱜ ᱥᱟᱱᱟᱭᱟ, ᱮᱱᱠᱷᱟᱡ ᱫᱚ ᱯᱟᱹᱨᱥᱤ ᱦᱚᱸ ᱟᱡ ᱡᱩᱫᱤ ᱩᱪᱟᱹᱲᱚᱜ ᱥᱟᱱᱟᱭᱟ, ᱮᱱᱠᱷᱟᱱ ᱫᱚ ᱪᱤᱠᱤ ᱥᱟᱞᱟᱜ ᱟᱡ ᱥᱟᱹᱜᱟᱹᱭᱮ ᱫᱚᱦᱚ ᱞᱮᱠᱷᱟᱡ ᱫᱚ ᱟᱡ ᱦᱚᱸ ᱱᱟᱯᱟᱭᱮ ᱛᱟᱦᱮᱱᱟ᱾ ᱪᱤᱠᱤ ᱫᱚ ᱯᱟᱹᱨᱥᱤ ᱱᱚᱝᱠᱟᱱᱟᱜ ᱠᱟᱱᱟ, ᱪᱤᱠᱤ ᱥᱟᱞᱟᱜ ᱥᱟᱹᱜᱟᱹᱭ ᱫᱚ ᱱᱚᱝᱠᱟ ᱛᱟᱦᱮᱱᱟ ᱛᱟᱹᱠᱤᱱ᱾ ᱪᱤᱠᱤ ᱫᱚ ᱯᱟᱹᱨᱥᱤ ᱟᱥᱮᱱ ᱫᱟᱲᱮᱭᱟᱭᱟᱭ, ᱟᱨ ᱱᱚᱣᱟ ᱪᱤᱠᱤ ᱛᱮ ᱯᱟᱹᱨᱥᱤ ᱨᱮ ᱠᱚᱢᱯᱩᱴᱟᱨ ᱨᱮ ᱡᱩᱫᱤᱢ ᱛᱷᱟᱯᱚᱱᱮᱭᱟ, ᱱᱩᱭ ᱯᱟᱹᱨᱥᱤ ᱜᱮ ᱡᱩᱫᱤ ᱟᱢ ᱠᱚᱢᱯᱩᱴᱟᱨ ᱨᱮᱢ ᱛᱷᱟᱯᱚᱱᱮᱭᱟ, ᱮᱱᱠᱷᱟᱡ ᱫᱚ ᱪᱤᱠᱤ ᱞᱚᱲᱟᱜᱼᱟᱭ᱾ ᱟᱨ ᱚᱱᱟ ᱪᱤᱠᱤ ᱜᱮ ᱡᱩᱫᱤ ᱠᱚᱢᱯᱩᱴᱟᱨ ᱨᱮᱢ ᱛᱷᱟᱯᱚᱱ ᱠᱮᱫᱮᱭᱟ, ᱮᱱᱠᱷᱟᱱ ᱫᱚ ᱚᱱᱟᱜᱮ ᱟᱢ ᱤᱢᱮᱞ ᱦᱩᱭ ᱫᱟᱲᱮᱭᱟᱜᱼᱟ, ᱟᱨ ᱵᱟᱠᱷᱟᱡ ᱫᱚ ᱢᱮᱥᱮᱡᱽ ᱦᱩᱭ ᱫᱟᱲᱮᱭᱟᱜᱼᱟ᱾ ᱟᱢ 2 ᱴᱤᱲᱤᱡ ᱨᱮ ᱱᱚᱰᱮ ᱠᱷᱚᱱᱟᱜ ᱟᱢᱮᱨᱤᱠᱟ ᱛᱟᱢ ᱪᱟᱞᱟᱜᱼᱟ, ᱟᱢᱟᱜ ᱤᱢᱮᱞ ᱵᱟᱠᱷᱟᱡ ᱮᱢ ᱢᱮᱥᱮᱡᱽ ᱞᱮᱠᱷᱟᱱ ᱫᱚ᱾ ᱮᱱᱠᱷᱟᱡ ᱫᱚ ᱪᱤᱠᱤᱭᱟᱜ ᱱᱚᱣᱟ ᱫᱟᱲᱮ ᱛᱟᱭ ᱢᱮᱱᱟᱜᱼᱟ, ᱯᱟᱹᱨᱥᱤ 2 ᱴᱤᱲᱤᱡ ᱨᱮ ᱜᱚᱜ ᱤᱫᱤ ᱫᱟᱲᱮᱭᱟᱭᱟᱭ ᱱᱚᱰᱮ ᱠᱷᱚᱱ ᱟᱢᱮᱨᱤᱠᱟ ᱛᱮ ᱵᱟᱠᱷᱟᱡ ᱨᱩᱥ ᱛᱮ᱾ ᱱᱚᱣᱟ ᱟᱹᱰᱤ ᱢᱟᱨᱟᱝ ᱥᱟᱹᱜᱟᱹᱭ ᱠᱟᱱᱟ ᱛᱟᱹᱠᱤᱱ᱾ ᱱᱚᱜᱼᱚᱭ ᱡᱮ ᱛᱮᱦᱮᱧ ᱯᱟᱞᱮ ᱛᱚ ᱱᱟᱦᱟᱜ ᱯᱚᱛᱚᱵ ᱫᱚᱠᱟᱱ ᱵᱟᱝ ᱤᱭᱟᱹ ᱦᱩᱭ ᱟᱠᱟᱱᱟ, ᱡᱟᱹᱯᱩᱫ ᱤᱫᱤ ᱠᱟᱛᱮ ᱜᱟᱯᱟ ᱫᱚ ᱱᱟᱦᱟᱜ ᱠᱚ ᱫᱚᱠᱟᱱᱟ᱾ ᱮᱱᱛᱮ ᱨᱮᱦᱚᱸ ᱜᱮ ᱚᱠᱚᱭ ᱠᱚᱪᱚ ᱡᱟᱹᱛᱤ ᱫᱩᱞᱟᱹᱲᱤᱭᱟᱹ ᱢᱮᱱᱟᱜ ᱠᱚᱣᱟ, ᱚᱱᱚᱞᱤᱭᱟᱹ ᱠᱚ ᱢᱮᱱᱟᱜ ᱠᱚᱣᱟ, ᱦᱟᱢᱟᱞ ᱠᱟᱱ ᱨᱮᱦᱚᱸ ᱜᱚᱜ ᱵᱟᱲᱟᱭᱮᱫ ᱜᱮᱭᱟ ᱠᱚ᱾ ᱪᱮᱫ ᱞᱟᱹᱜᱤᱫ ᱠᱚ ᱜᱚᱜ ᱵᱟᱲᱟᱭᱮᱫᱼᱟ? ᱟᱠᱚ ᱡᱟᱦᱟᱸ ᱯᱚᱛᱚᱵ ᱠᱚ ᱚᱞ ᱟᱠᱟᱫᱼᱟ, ᱚᱱᱟ ᱫᱚ ᱪᱮᱫ ᱞᱟᱹᱜᱤᱫ ᱠᱚ ᱜᱚᱜ ᱵᱟᱲᱟᱭᱮᱫᱼᱟ ᱱᱤᱛᱚᱜ ᱦᱟᱹᱵᱤᱡ? ᱱᱚᱛᱮ ᱜᱚᱢᱠᱮ ᱦᱚᱸ ᱜᱚᱢᱠᱮ ᱠᱟᱱᱟ ᱠᱚ, ᱤᱠᱷᱟᱹᱱ ᱡᱟᱹᱛᱤ ᱫᱩᱞᱟᱹᱲᱤᱭᱟᱹ ᱱᱩᱱᱟᱹᱜ ᱛᱟᱠᱚ ᱢᱮᱱᱟᱜᱼᱟ, ᱯᱟᱹᱨᱥᱤ ᱫᱩᱞᱟᱹᱲᱤᱭᱟᱹ ᱱᱩᱱᱟᱹᱜ ᱢᱮᱱᱟᱜᱼᱟ, ᱪᱤᱠᱤ ᱜᱚᱨᱚᱡᱽ ᱛᱟᱠᱚ ᱱᱩᱱᱟᱹᱜ ᱢᱮᱱᱟᱜᱼᱟ, ᱱᱚᱣᱟ ᱟᱵᱚ ᱥᱟᱢᱟᱝ ᱨᱮᱦᱚᱸ ᱢᱮᱱ ᱞᱮᱠᱷᱟᱱᱤᱧ ᱞᱟᱯᱷᱟᱨ ᱞᱟᱯᱷᱟᱨ ᱠᱚ ᱜᱚᱜᱮᱫ ᱨᱮᱦᱚᱸ ᱞᱟᱡᱟᱣ ᱥᱚᱨᱚᱢ ᱫᱚᱠᱚ ᱫᱮᱭᱟ ᱜᱤᱰᱤ ᱠᱟᱜ ᱠᱟᱱᱟ᱾ ᱚᱠᱚᱭ ᱪᱚ ᱱᱟᱦᱟᱜ ᱫᱩᱞᱟᱹᱲ ᱛᱟᱭ ᱵᱟᱹᱱᱩᱜᱼᱟ, ᱵᱟᱭ ᱵᱟᱲᱟᱭᱟ, ᱱᱩᱭ ᱦᱚᱲᱟᱢ ᱫᱚ ᱪᱮᱫ ᱮ ᱜᱚᱜ ᱟᱠᱟᱫ ᱠᱚ ᱢᱮᱱᱮᱜᱼᱟ᱾ ᱤᱠᱷᱟᱹᱱ ᱩᱱᱤ ᱦᱚᱲ ᱡᱮ ᱛᱤᱱᱟᱹᱜ ᱟᱡᱟᱜ ᱚᱱᱛᱚᱨ ᱨᱮ ᱢᱮᱱᱟᱜᱼᱟ, ᱚᱱᱟ ᱛᱷᱟᱹᱭᱞᱟᱹᱜ ᱛᱟᱭ, ᱚᱱᱟ ᱫᱚ ᱩᱱᱤ ᱵᱟᱲᱟᱭᱟᱭ᱾ ᱟᱨ ᱡᱟᱦᱟᱸᱭ ᱪᱤᱠᱤ ᱫᱩᱞᱟᱹᱲ ᱟᱠᱟᱫᱼᱟᱭ, ᱡᱟᱦᱟᱸᱭ ᱯᱟᱹᱨᱥᱤ ᱫᱩᱞᱟᱹᱲ ᱟᱠᱟᱫᱼᱟᱭ, ᱩᱱᱤ ᱵᱟᱲᱟᱭ ᱠᱟᱱᱟᱭ ᱪᱮᱫ ᱮ ᱜᱚᱜ ᱟᱠᱟᱫᱼᱟ ᱢᱮᱱᱛᱮ᱾ ᱱᱚᱣᱟ ᱛᱷᱟᱹᱭᱞᱟᱹᱜ ᱛᱮ ᱟᱞᱮ ᱵᱟᱧᱪᱟᱣ ᱞᱟᱹᱜᱤᱫ, ᱟᱞᱮ ᱱᱟᱯᱟᱭ ᱫᱚᱦᱚ ᱞᱟᱹᱜᱤᱫ, ᱟᱞᱮᱨᱮᱱ ᱜᱤᱫᱽᱨᱟᱹ ᱠᱚ ᱵᱷᱚᱵᱤᱥᱥᱚᱛ ᱰᱟᱦᱟᱨᱮ ᱟᱹᱭᱩᱨ ᱟᱠᱚ ᱠᱟᱱᱟ, ᱚᱱᱟ ᱫᱚ ᱩᱱᱤ ᱩᱭᱦᱟᱹᱨ ᱟᱠᱟᱫᱼᱟᱭ᱾ ᱟᱨ ᱱᱚᱣᱟ ᱯᱟᱹᱨᱥᱤ ᱫᱚ ᱪᱤᱠᱤ ᱛᱮᱜᱮ ᱜᱚᱪᱷᱟ ᱠᱟᱛᱮ ᱛᱟᱦᱮᱱᱟ, ᱵᱟᱸᱫᱤ ᱠᱟᱛᱮ ᱢᱮᱱᱟᱜᱼᱟ᱾ ᱚᱱᱟ ᱯᱚᱛᱚᱵ ᱨᱮ ᱚᱞ ᱟᱠᱟᱫ ᱫᱚ ᱚᱱᱟ ᱫᱚ ᱵᱟᱸᱫᱤ ᱟᱠᱟᱱᱟ ᱛᱟᱵᱚᱱ, ᱜᱚᱪᱷᱟ ᱟᱠᱟᱫ ᱵᱚᱱ᱾ ᱪᱮᱫ? ᱯᱟᱹᱨᱥᱤ, ᱯᱟᱹᱨᱥᱤ ᱵᱚ ᱜᱚᱪᱷᱟ ᱟᱠᱟᱫᱼᱟ ᱪᱤᱠᱤ ᱟᱠᱟᱨ ᱛᱮ, ᱵᱟᱸᱫᱤ ᱟᱠᱟᱫ ᱵᱚ᱾ ᱚᱱᱟ ᱫᱚ ᱵᱟᱸᱫᱤ ᱠᱟᱛᱮ ᱵᱚᱱ ᱫᱚᱦᱚ ᱠᱮᱫ ᱠᱷᱟᱱ, ᱚᱱᱟ ᱫᱚ ᱵᱟᱸᱫᱤ ᱫᱚ ᱚᱠᱚᱭ ᱵᱟᱸᱫᱤᱭᱟ? ᱠᱤᱥᱟᱹᱬ ᱦᱚᱲ ᱠᱚ ᱵᱟᱸᱫᱤᱭᱟ᱾ ᱟᱫᱚ ᱠᱟᱹᱡ ᱠᱟᱹᱡ ᱛᱮ ᱡᱩᱫᱤ ᱵᱩᱦᱤ ᱠᱚ ᱛᱟᱵᱚᱱ ᱰᱷᱮᱨ ᱤᱫᱤᱭᱮᱱᱟ, ᱮᱱᱠᱷᱟᱱ ᱫᱚᱵᱚᱱ ᱠᱤᱥᱟᱹᱬ ᱤᱫᱤᱜ ᱠᱟᱱᱟ ᱢᱮᱱᱛᱮ ᱤᱧᱟᱹᱜ ᱢᱚᱱᱮ ᱫᱚ ᱨᱟᱹᱥᱠᱟᱹ ᱵᱩᱡᱷᱟᱹᱜ ᱠᱟᱱᱟ᱾ ᱮᱱᱠᱷᱟᱱ ᱪᱤᱠᱤ ᱟᱨ ᱯᱟᱹᱨᱥᱤ ᱨᱮᱫᱚ ᱠᱟᱹᱡ ᱠᱟᱹᱡ ᱛᱮ ᱜᱚᱨᱚᱵᱽ ᱡᱚᱢ ᱢᱚᱱᱮ ᱦᱚᱸ ᱟᱹᱰᱤ ᱛᱮᱫ ᱜᱮ ᱵᱩᱡᱷᱟᱹᱜ ᱠᱟᱱᱟ᱾ ᱛᱚ ᱪᱤᱠᱤ ᱵᱚᱱ ᱫᱚᱦᱚᱭᱟ, ᱯᱟᱹᱨᱥᱤ ᱵᱚᱱ ᱥᱟᱜᱮᱱ ᱢᱟ, ᱟᱨ ᱱᱚᱣᱟ ᱜᱮ ᱪᱤᱠᱤ ᱟᱨ ᱯᱟᱹᱨᱥᱤ ᱨᱮᱭᱟᱜ ᱥᱟᱹᱜᱟᱹᱭ ᱦᱚᱸ ᱱᱟᱯᱟᱭ ᱛᱟᱦᱮᱱ ᱠᱟᱱᱟ ᱱᱟᱦᱟᱜ᱾